ᱡᱚᱦᱟᱨ ᱜᱮ, ᱦᱮᱲᱮᱢ ᱟᱲᱟᱝ ᱯᱷᱮᱥᱵᱩᱠ ᱯᱮᱡ ᱟᱨ ᱤᱭᱩᱴᱤᱭᱩᱵ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ᱾ ᱛᱮᱦᱮᱧ ᱠᱷᱚᱱ ᱠᱚᱢ ᱥᱮ ᱠᱚᱢ ᱢᱤᱫ ᱥᱮᱨᱢᱟ ᱢᱟᱲᱟᱝ ᱟᱵᱚ ᱵᱚᱱ ᱧᱮᱞ ᱟᱠᱟᱫᱟ, ᱟᱵᱚᱨᱮᱱ ᱦᱩᱞᱜᱟᱹᱨᱤᱭᱟᱹ ᱥᱟᱢ ᱯᱟᱨᱜᱟᱱᱟ ᱥᱮ ᱥᱟᱢ ᱴᱩᱰᱩ ᱤᱫᱤ ᱠᱟᱛᱮ ᱩᱱᱤᱭᱟᱜ ᱠᱷᱟᱴᱚ ᱢᱟᱪᱷᱟᱛᱮ ᱥᱟᱵ ᱨᱟᱠᱟᱵ ᱟᱠᱟᱫ ᱱᱟᱜᱟᱢ᱾ ᱯᱟᱹᱦᱤᱞ ᱨᱮ ᱟᱵᱚ ᱵᱚᱱ ᱧᱮᱞ ᱟᱠᱟᱫᱟ ᱱᱤᱨᱢᱚᱞ ᱴᱩᱰᱩ ᱴᱷᱮᱱ ᱠᱷᱚᱱ ᱩᱱᱤᱭᱟᱜ ᱜᱟᱯᱟᱞᱢᱟᱨᱟᱣ ᱠᱷᱟᱴᱚ ᱢᱟᱪᱷᱟᱛᱮ ᱟᱵᱚ ᱵᱚᱱ ᱧᱮᱞ ᱟᱠᱟᱫᱟ, ᱥᱟᱵ ᱟᱠᱟᱫᱟ᱾ ᱟᱨ ᱤᱱᱟᱹ ᱠᱟᱛᱮ ᱢᱚᱥᱩᱫᱤ ᱴᱩᱰᱩ, ᱱᱩᱭ ᱥᱚᱸᱜᱮ ᱛᱮᱦᱚᱸ ᱫᱩᱯᱲᱩᱵ ᱠᱟᱛᱮ ᱠᱷᱟᱴᱚ ᱢᱟᱪᱷᱟᱛᱮ ᱩᱱᱤ ᱥᱟᱶᱛᱮ ᱜᱟᱞᱢᱟᱨᱟᱣ ᱦᱩᱭ ᱟᱠᱟᱱᱟ᱾ ᱢᱮᱱᱠᱷᱟᱱ ᱛᱮᱦᱮᱧ ᱚᱱᱠᱟ ᱜᱮ ᱟᱨᱦᱚᱸ ᱥᱟᱢ ᱯᱟᱨᱜᱟᱱᱟ ᱨᱮᱱ ᱵᱚᱝᱥᱚᱡᱽ ᱟᱵᱚ ᱵᱚᱱ ᱧᱟᱢ ᱟᱠᱟᱫ ᱜᱮᱭᱟ᱾ ᱱᱩᱭ ᱥᱚᱸᱜᱮ ᱛᱮᱦᱮᱧ ᱟᱵᱚ ᱵᱚᱱ ᱜᱟᱯᱟᱞᱢᱟᱨᱟᱣᱟ᱾ ᱱᱮᱛᱟᱨ ᱠᱟᱛᱮ ᱟᱭᱢᱟ ᱞᱮᱠᱟᱱᱟᱜ ᱜᱮ ᱮᱴᱠᱮᱴᱚᱬᱮ ᱢᱮᱱᱟᱜᱼᱟ ᱥᱮ ᱚᱠᱩᱞᱟᱹᱱ ᱢᱮᱱᱟᱜ ᱛᱟᱵᱚᱱᱟ, ᱢᱮᱱᱠᱷᱟᱱ ᱡᱚᱛᱚᱣᱟᱜ ᱜᱮ ᱦᱮᱸ ᱢᱟᱱᱟᱣ ᱠᱟᱛᱮ ᱞᱟᱦᱟ ᱥᱮᱫ ᱪᱟᱞᱟᱜ ᱨᱮᱭᱟᱜ ᱟᱹᱰᱤ ᱡᱚᱨᱩᱨᱤ ᱠᱟᱱᱟ᱾ ᱪᱮᱫᱟᱜ ᱥᱮ ᱚᱠᱚᱭ ᱜᱮ ᱚᱠᱟᱴᱟᱜ ᱛᱮᱜᱮ ᱵᱟᱵᱚᱱ ᱯᱮᱨᱮᱡ ᱠᱚᱣᱟ᱾ ᱚᱱᱟ ᱤᱭᱟᱹᱛᱮ ᱜᱟᱞᱢᱟᱨᱟᱣ ᱛᱟᱞᱟᱨᱮ ᱡᱟᱦᱟᱸ ᱠᱚ ᱢᱤᱫ ᱵᱟᱨ ᱜᱟᱹᱞᱛᱤ ᱦᱩᱭ ᱫᱟᱲᱮᱭᱟᱜᱼᱟ, ᱚᱱᱟ ᱠᱚ ᱞᱟᱹᱜᱤᱫ ᱢᱟᱲᱟᱝ ᱨᱮᱜᱮ ᱤᱠᱟᱹᱧ ᱠᱷᱚᱡᱽ ᱠᱟᱱᱟ᱾ ᱮᱸᱰᱮᱠᱷᱟᱱ ᱱᱤᱛᱚᱜ ᱟᱵᱚ ᱵᱚᱱ ᱟᱸᱡᱚᱢᱟ ᱠᱩᱠᱩᱢ ᱟᱨ ᱥᱟᱢ ᱯᱟᱨᱜᱟᱱᱟᱣᱟᱜ ᱠᱷᱟᱴᱚ ᱢᱟᱪᱷᱟᱛᱮ᱾ ᱡᱚᱦᱟᱨ ᱜᱮ, ᱦᱮᱲᱮᱢ ᱟᱲᱟᱝ ᱯᱷᱮᱥᱵᱩᱠ ᱯᱮᱡ ᱟᱨ ᱤᱭᱩᱴᱤᱭᱩᱵ ᱪᱮᱱᱮᱞ ᱨᱮ᱾ ᱡᱚᱦᱟᱨ ᱜᱮ᱾ ᱯᱟᱹᱦᱤᱞ ᱨᱮ ᱟᱢᱟᱜ ᱩᱯᱨᱩᱢ᱾ ᱤᱧ ᱫᱚ ᱥᱩᱭᱴᱤ ᱴᱩᱰᱩ, ᱟᱛᱳ ᱫᱚ ᱯᱟᱰᱨᱠᱚᱞᱟ, ᱵᱟᱵᱟᱣᱟᱜ ᱧᱩᱛᱩᱢ ᱫᱚ ᱥᱩᱨᱡᱩ ᱴᱩᱰᱩ᱾ ᱟᱫᱚ ᱟᱭᱢᱟ ᱥᱟᱨᱦᱟᱣ ᱦᱮᱲᱮᱢ ᱟᱲᱟᱝ ᱪᱮᱱᱮᱞ, ᱯᱷᱮᱥᱵᱩᱠ ᱪᱮᱱᱮᱞ ᱨᱮᱱ ᱫᱟᱫᱟ, ᱛᱤᱦᱤᱧ ᱟᱢ ᱱᱚᱣᱟ ᱫᱤᱱᱮᱢ ᱮᱢᱟᱫᱤᱧᱟ ᱡᱮ ᱟᱯᱮ ᱠᱚ ᱛᱟᱞᱟᱨᱮ ᱡᱟᱜᱮ ᱤᱧ ᱞᱟᱹᱴᱩ ᱜᱚ ᱞᱟᱹᱴᱩ ᱵᱟ ᱴᱷᱮᱱ ᱠᱷᱚᱱ ᱟᱸᱡᱚᱢ ᱟᱠᱟᱫ ᱟᱯᱮ ᱠᱚ ᱥᱟᱢᱟᱝ ᱨᱮ ᱞᱟᱹᱭᱟ᱾ ᱤᱧ ᱫᱚ ᱠᱤᱛᱟᱹᱵ ᱠᱷᱚᱡ ᱯᱟᱲᱦᱟᱣ ᱠᱟᱛᱮ ᱥᱮ ᱩᱱᱤ ᱵᱟᱵᱚᱛ ᱛᱮ ᱡᱟᱦᱟᱱᱟᱜ ᱨᱤᱥᱟᱨᱪ ᱠᱟᱛᱮ ᱫᱚ ᱢᱟᱱᱮ ᱵᱟᱹᱧ ᱞᱟᱹᱭ ᱫᱟᱲᱮᱭᱟᱜᱼᱟ᱾ ᱡᱮᱴᱩᱠᱩ ᱚᱲᱟᱜ ᱨᱮ ᱜᱤᱫᱽᱨᱟᱹ ᱦᱟᱨᱟ ᱠᱷᱚᱡ ᱤᱧ ᱪᱮᱫ ᱠᱟᱫᱟ, ᱤᱱᱟᱹ ᱠᱚᱜᱮᱧ ᱞᱟᱹᱭ ᱟᱵᱚᱱᱟ᱾ ᱟᱹᱰᱤ ᱢᱚᱡᱽ, ᱱᱚᱣᱟ ᱢᱤᱫᱴᱮᱡ ᱠᱷᱟᱴᱚ ᱢᱟᱪᱷᱟᱛᱮ ᱯᱟᱹᱦᱤᱞ ᱨᱮᱜᱮ ᱚᱱᱟ ᱤᱠᱟᱹ ᱠᱚᱭ ᱞᱮᱠᱟᱛᱮᱢ ᱞᱟᱹᱭ ᱠᱮᱫᱟ, ᱢᱮᱱᱠᱷᱟᱱ ᱥᱟᱹᱨᱤᱜᱮ ᱱᱚᱣᱟ ᱫᱚ ᱡᱚᱛᱚ ᱦᱚᱲ ᱴᱷᱮᱱ ᱜᱮ ᱱᱚᱣᱟ ᱢᱤᱫᱴᱮᱡ ᱚᱠᱩᱞᱟᱹᱱ ᱢᱮᱱᱟᱜᱼᱟ, ᱡᱟᱦᱟᱸᱴᱟᱜ ᱫᱚ ᱦᱩᱭᱩᱜ ᱠᱟᱱᱟ ᱱᱤᱛ ᱦᱟᱹᱵᱤᱡ ᱛᱮ ᱦᱮᱲᱮᱢ ᱟᱲᱟᱝᱟᱜ ᱛᱟᱲᱟᱢ ᱰᱟᱦᱟᱨ ᱨᱮ ᱡᱟᱦᱟᱸ ᱛᱤᱱᱟᱹᱜ ᱠᱚᱢ ᱥᱮ ᱰᱷᱮᱨ, ᱚᱱᱟ ᱫᱚ ᱵᱤᱪᱟᱹᱨ ᱵᱟᱭ ᱫᱚᱦᱚᱭᱮᱫᱟ᱾ ᱢᱮᱱᱠᱷᱟᱱ ᱟᱵᱚ ᱥᱟᱱᱛᱟᱲ ᱥᱚᱢᱟᱡᱽ ᱨᱮᱱ ᱠᱚ ᱱᱚᱣᱟ ᱵᱟᱰᱟᱭ ᱞᱟᱹᱜᱤᱫ ᱥᱮ ᱱᱚᱣᱟ ᱪᱮᱛᱟᱱ ᱨᱮ ᱟᱨᱦᱚᱸ ᱡᱟᱹᱥᱛᱤ ᱠᱷᱟᱹᱱᱫᱽᱨᱤ ᱥᱮᱫ ᱪᱟᱞᱟᱜ ᱞᱟᱹᱜᱤᱫ ᱛᱮ ᱵᱟᱝᱵᱚᱱ ᱠᱷᱚᱡᱚᱜ ᱠᱟᱱᱟ᱾ ᱢᱮᱱᱠᱷᱟᱱ ᱛᱮᱦᱮᱧ ᱡᱟᱦᱟᱸᱭ ᱟᱵᱚ ᱵᱚᱱ ᱧᱟᱢ ᱟᱠᱟᱫᱮᱭᱟ, ᱱᱩᱭ ᱥᱟᱶᱛᱮ ᱛᱮᱦᱮᱧ ᱵᱚᱱ ᱜᱟᱞᱢᱟᱨᱟᱣᱟ᱾ ᱠᱤᱛᱟᱹᱵ ᱨᱮ ᱡᱟᱦᱟᱸ ᱚᱞ ᱟᱠᱟᱱᱟ, ᱥᱟᱹᱨᱤᱜᱮ ᱡᱟᱦᱟᱸᱴᱟᱜ ᱚᱞᱟᱜ ᱠᱟᱱ ᱚᱱᱟᱜᱮ ᱢᱟᱨᱟᱝ ᱥᱮ ᱫᱟᱢᱟᱱᱟᱜ ᱫᱷᱚᱱ ᱞᱮᱠᱟᱛᱮ ᱞᱮᱠᱷᱟᱜ ᱠᱟᱱᱟ᱾ ᱢᱮᱱᱠᱷᱟᱱ ᱚᱱᱚᱞᱤᱭᱟᱹ ᱠᱚᱫᱚ ᱠᱚ ᱚᱞᱮᱫ ᱠᱟᱱᱟ ᱡᱚᱛᱚ ᱦᱚᱲ ᱴᱷᱮᱱ ᱥᱮᱴᱮᱨᱚᱜ ᱞᱟᱹᱜᱤᱫ᱾ ᱢᱮᱱᱠᱷᱟᱱ ᱫᱩᱠ ᱨᱮᱭᱟᱜ ᱠᱟᱛᱷᱟ ᱱᱚᱣᱟ ᱠᱟᱱᱟ, ᱚᱱᱚᱞᱤᱭᱟᱹ ᱠᱚᱣᱟᱜ ᱦᱚᱸ ᱟᱹᱰᱤ ᱟᱭᱢᱟ ᱜᱮ ᱮᱴᱠᱮᱴᱚᱬᱮ ᱢᱮᱱᱟᱜᱼᱟ᱾ ᱟᱨ ᱚᱱᱠᱟ ᱚᱱᱟ ᱦᱩᱫᱤᱥ ᱠᱟᱛᱮ ᱜᱮ ᱦᱮᱲᱮᱢ ᱟᱲᱟᱝ ᱫᱚᱭ ᱠᱟᱹᱢᱤᱭᱮᱫ ᱠᱟᱱᱟ᱾ ᱚᱱᱚᱞᱤᱭᱟᱹ ᱠᱚᱣᱟᱜ ᱠᱟᱛᱷᱟ ᱥᱮ ᱦᱩᱞᱜᱟᱹᱨᱤᱭᱟᱹ ᱚᱱᱚᱞᱤᱭᱟᱹ ᱠᱚ ᱡᱟᱦᱟᱸ ᱠᱚ ᱛᱩᱢᱟᱹᱞ ᱠᱟᱛᱮ ᱠᱚ ᱚᱞᱮᱫ ᱠᱟᱱᱟ, ᱩᱱᱠᱩᱣᱟᱜ ᱠᱟᱛᱷᱟ ᱟᱨ ᱥᱮ ᱦᱩᱞᱜᱟᱹᱨᱤᱭᱟᱹ ᱠᱚᱣᱟᱜ ᱱᱟᱜᱟᱢ ᱥᱮ ᱟᱨᱦᱚᱸ ᱱᱚᱝᱠᱟᱱᱟᱜ ᱟᱵᱚ ᱵᱚᱱ ᱧᱮᱞ ᱟᱠᱟᱫᱟ ᱱᱚᱣᱟ ᱞᱟᱦᱟᱨᱮ, ᱡᱟᱹᱥᱛᱤ ᱞᱟᱹᱭ ᱨᱮᱭᱟᱜ ᱡᱟᱹᱨᱩᱲ ᱵᱟᱹᱱᱩᱜᱼᱟ᱾ ᱢᱮᱱᱠᱷᱟᱱ ᱛᱮᱦᱮᱧ ᱟᱵᱚ ᱡᱟᱦᱟᱸᱴᱟᱜ ᱜᱟᱞᱢᱟᱨᱟᱣ ᱞᱟᱹᱜᱤᱫ ᱵᱚᱱ ᱦᱮᱡ ᱟᱠᱟᱱᱟ, ᱥᱟᱢ ᱯᱟᱨᱜᱟᱱᱟᱣᱟᱜ ᱱᱟᱜᱟᱢ, ᱱᱚᱣᱟ ᱜᱮ ᱚᱠᱟᱭ ᱯᱟᱲᱦᱟᱣ ᱟᱠᱟᱫ, ᱦᱩᱭ ᱫᱟᱲᱮᱭᱟᱜᱼᱟ ᱢᱤᱫ ᱵᱟᱨ ᱜᱟᱹᱞᱛᱤ ᱦᱩᱭ ᱫᱟᱲᱮᱭᱟᱜᱼᱟ᱾ ᱤᱱᱠᱟᱹ ᱥᱟᱢ ᱯᱟᱨᱜᱟᱱᱟ ᱡᱟᱦᱟᱸ ᱥᱮᱫ ᱠᱷᱚᱱ ᱤᱧ ᱜᱮ ᱤᱠᱟᱹᱧ ᱠᱷᱚᱡᱚᱜ ᱠᱟᱱᱟ᱾ ᱮᱸᱰᱮᱠᱷᱟᱱ ᱢᱟ ᱢᱟᱲᱟᱝ ᱥᱮᱫ ᱞᱟᱹᱭ ᱢᱮ᱾ ᱥᱟᱢ ᱯᱟᱨᱜᱟᱱᱟ ᱴᱩᱰᱩ ᱫᱚ ᱵᱚᱞᱨᱟᱢ, ᱥᱟᱢ ᱯᱟᱨᱜᱟᱱᱟ ᱟᱡ ᱵᱟᱵᱟᱣᱟᱜ ᱧᱩᱛᱩᱢ ᱫᱚ ᱵᱚᱞᱚᱨᱟᱢ ᱴᱩᱰᱩ ᱛᱟᱦᱮᱸ ᱠᱟᱱᱟ᱾ ᱩᱱᱤᱭᱟᱜ ᱡᱟᱱᱟᱢ ᱫᱚ ᱴᱷᱤᱠ ᱱᱤᱛ ᱦᱟᱹᱵᱤᱡ ᱚᱠᱟ ᱯᱩᱛᱷᱤ ᱨᱮᱦᱚᱸ ᱵᱟᱝ ᱚᱞ ᱟᱠᱟᱱᱟ᱾ ᱟᱞᱮ ᱦᱚᱸ ᱚᱱᱟ ᱫᱚ ᱵᱟᱠᱚ ᱞᱟᱹᱭ ᱟᱠᱟᱫ ᱞᱮᱭᱟ ᱡᱮ ᱛᱤᱥᱮ ᱡᱟᱱᱟᱢ ᱮᱱᱟ, ᱡᱮᱦᱮᱛᱩ ᱩᱱ ᱥᱚᱢᱚᱭ ᱨᱮᱭᱟᱜ ᱥᱚᱢᱚᱭ ᱫᱚ ᱟᱹᱰᱤ ᱛᱮᱫ ᱜᱮ, ᱢᱟᱱᱮ, ᱩᱱᱟᱹᱜ ᱯᱟᱲᱦᱟᱜ ᱞᱮᱠᱷᱟᱜ ᱦᱚᱲ ᱵᱟᱠᱚ ᱛᱟᱦᱮᱸ ᱠᱟᱱᱟ, ᱚᱱᱟ ᱠᱷᱟᱹᱛᱤᱨ ᱛᱮ ᱡᱚᱱᱢᱚ ᱛᱟᱹᱨᱤᱠᱷ ᱫᱚ ᱵᱟᱠᱚ ᱚᱞ ᱫᱚᱦᱚ ᱞᱮᱫᱟ᱾ ᱠᱤᱱᱛᱩ ᱟᱡ ᱵᱟᱵᱟᱣᱟᱜ ᱧᱩᱛᱩᱢ ᱫᱚ ᱵᱚᱞᱚᱨᱟᱢ ᱴᱩᱰᱩ ᱛᱟᱦᱮᱸ ᱠᱟᱱᱟ᱾ ᱩᱱᱠᱩ ᱫᱚ, ᱢᱟᱱᱮ, ᱠᱟᱹᱴᱤᱡ ᱠᱷᱚᱡ ᱜᱮ ᱩᱱᱤ ᱫᱚ ᱟᱹᱰᱤ ᱟᱸᱴ ᱟᱡ ᱵᱟᱵᱟ ᱥᱟᱶᱛᱮ ᱛᱟᱦᱮᱱ ᱠᱟᱱ ᱛᱟᱦᱮᱸ ᱟᱭ᱾ ᱩᱱᱤ ᱥᱟᱶᱛᱮ ᱟᱡ ᱵᱟᱵᱟ ᱫᱚ ᱯᱟᱰᱮᱨᱠᱚᱞᱟ ᱟᱛᱳ ᱨᱮᱱ ᱢᱟᱹᱡᱷᱤ ᱦᱟᱲᱟᱢᱮ ᱛᱟᱦᱮᱸ ᱠᱟᱱᱟ᱾ ᱟᱨ ᱩᱱᱤ ᱥᱟᱶ ᱛᱮᱜᱮ ᱩᱱᱤ ᱫᱚ ᱵᱤᱵᱷᱤᱱᱱᱚ ᱟᱭᱢᱟ ᱨᱚᱠᱚᱢᱟᱜ ᱵᱤᱪᱟᱹᱨ ᱨᱮ ᱦᱟᱱᱟ ᱟᱹᱛᱩ ᱱᱚᱣᱟ ᱟᱹᱛᱩ ᱠᱚ ᱤᱫᱤᱭᱮᱫᱮ ᱠᱟᱱ ᱛᱟᱦᱮᱸᱜᱼᱟ, ᱩᱱᱤ ᱥᱟᱶᱛᱮ ᱪᱟᱞᱟᱜ ᱠᱟᱱ ᱛᱟᱦᱮᱸᱜᱼᱟ᱾ ᱟᱨ ᱟᱹᱰᱤ ᱨᱟᱹᱥᱠᱟᱹ ᱜᱮ ᱵᱚᱞᱮ ᱡᱟᱦᱟᱱᱟᱜ ᱚᱱᱟ ᱟᱵᱚ ᱥᱟᱱᱛᱷᱟᱞ ᱱᱤᱭᱮ ᱦᱟᱱᱟ ᱦᱟᱨᱚᱱ ᱠᱚᱥᱴᱚ ᱡᱚᱛᱚᱭ ᱧᱮᱞᱮᱫ ᱠᱟᱱ ᱛᱟᱦᱮᱸᱜᱼᱟ, ᱛᱚᱠᱷᱚᱱᱮ ᱢᱮᱱᱮᱫ ᱠᱟᱱ ᱛᱟᱦᱮᱸᱜᱼᱟ, "ᱪᱮᱫᱟᱜ ᱱᱚᱝᱠᱟ, ᱪᱮᱫᱟᱜ ᱦᱟᱝᱠᱟ?" ᱟᱫᱚ ᱩᱱᱤ ᱫᱚ ᱟᱡ ᱵᱟᱵᱟ ᱟᱭᱢᱟ ᱠᱤᱪᱷᱩᱭ ᱠᱩᱞᱤᱭᱮᱭᱟ, ᱩᱱᱤ ᱴᱷᱮᱡ ᱠᱷᱚᱡ ᱪᱮᱫ ᱞᱟᱹᱜᱤᱫ ᱪᱮᱥᱴᱟᱭᱟᱭ, ᱠᱤᱱᱛᱩ ᱵᱚᱞᱮ ᱥᱚᱢᱚᱭ ᱟᱡ ᱵᱟᱵᱟ ᱩᱱᱤ ᱥᱟᱶᱛᱮ ᱤᱱᱟᱹᱜ ᱫᱤᱱ ᱵᱟᱭ ᱛᱟᱦᱮᱸ ᱫᱟᱲᱮᱭᱟᱫᱟ᱾ ᱩᱱᱤ ᱫᱚ 12 ᱵᱚᱪᱷᱚᱨ ᱵᱚᱭᱮᱥ ᱨᱮᱜᱮ ᱟᱡ ᱵᱟᱵᱟ ᱫᱚᱭ ᱵᱟᱹᱲᱤᱡ ᱮᱱᱟ᱾ ᱛᱟᱨᱯᱚᱨᱮ ᱢᱤᱫᱴᱮᱱ ᱥᱚᱢᱟᱡᱽ ᱥᱮ ᱢᱤᱫᱴᱮᱱ ᱟᱛᱳ, ᱢᱤᱫᱴᱮᱱ ᱜᱷᱟᱨᱚᱸᱡᱽ ᱪᱟᱞᱟᱣ ᱞᱟᱹᱜᱤᱫ ᱫᱚ ᱢᱤᱫᱴᱮᱱ ᱢᱟᱹᱞᱤᱠ ᱡᱟᱹᱨᱩᱲᱟ᱾ ᱚᱱᱟ ᱠᱷᱟᱹᱛᱤᱨ ᱛᱮ ᱥᱟᱢ ᱫᱚ 12 ᱵᱚᱪᱷᱚᱨ ᱵᱚᱭᱮᱥ ᱨᱮᱜᱮ ᱢᱟᱹᱡᱷᱤ ᱦᱩᱫᱟᱹ ᱠᱚ ᱮᱢᱟᱣᱟᱫᱮᱭᱟ᱾ ᱢᱟᱹᱡᱷᱤ ᱦᱩᱫᱟᱹ ᱠᱚ ᱮᱢᱟᱣᱟᱫᱮ ᱠᱷᱟᱱ ᱩᱱᱤ ᱫᱚ ᱢᱚᱡᱽ ᱜᱮ ᱵᱟᱹᱭᱥᱤ ᱵᱤᱪᱟᱹᱨ ᱡᱚᱛᱚ ᱜᱮ ᱪᱟᱞᱟᱣ ᱵᱟᱱᱟᱣ ᱠᱮᱫᱟ᱾ ᱫᱤᱱ ᱫᱤᱱ ᱛᱮ ᱩᱢᱮᱨ ᱵᱟᱲᱦᱟᱣ ᱪᱟᱞᱟᱣᱮᱱ ᱛᱟᱭᱟ, ᱦᱚᱲ ᱠᱚᱠᱚ ᱢᱟᱱᱮ ᱧᱮᱞᱮᱫ ᱠᱚᱣᱟᱭ᱾ ᱩᱱ ᱥᱚᱢᱚᱭ ᱫᱚ ᱟᱵᱚᱣᱟᱜ ᱢᱟᱱᱮ ᱫᱤᱥᱚᱢ ᱨᱮ ᱤᱝᱨᱮᱡᱟᱜ ᱟᱹᱰᱤ ᱢᱟᱨᱟᱝ ᱢᱟᱱᱮ ᱥᱟᱱᱛᱷᱟᱣ ᱡᱮᱴᱟ ᱠᱚ ᱢᱮᱛᱟᱜ ᱠᱟᱱᱟ, ᱚᱱᱟ ᱛᱟᱦᱮᱸ ᱠᱟᱱᱟ᱾ ᱟᱨ ᱤᱝᱨᱮᱡᱽ ᱫᱚ ᱰᱟᱭᱨᱮᱠᱴ ᱫᱚ ᱩᱱ ᱥᱚᱢᱚᱭ ᱫᱚ ᱟᱵᱚ ᱫᱚ ᱵᱟᱠᱚ ᱥᱟᱱᱛᱷᱟᱣᱮᱫ ᱵᱚᱱ ᱛᱟᱦᱮᱸᱜᱼᱟ, ᱢᱟᱱᱮ ᱢᱟᱦᱟᱡᱚᱱ ᱦᱚᱛᱮ ᱛᱮ ᱠᱚ ᱥᱟᱱᱛᱷᱟᱣ ᱦᱚᱪᱚᱭᱮᱫ ᱠᱚ ᱛᱟᱦᱮᱸᱜᱼᱟ᱾ ᱡᱩᱢᱤ ᱡᱟᱭᱜᱟ ᱠᱚ ᱦᱟᱲᱚᱯ ᱛᱟᱠᱚᱣᱟ, ᱚᱱᱟ ᱨᱮᱭᱟᱜ ᱠᱷᱟᱡᱽᱱᱟ ᱵᱟ ᱴᱮᱠᱥ ᱡᱮᱴᱟ ᱠᱚ ᱢᱮᱛᱟᱜ ᱠᱟᱱᱟ, ᱵᱚᱞᱮ ᱵᱟᱢ ᱮᱢ ᱫᱟᱲᱮᱭᱟᱜ ᱠᱷᱟᱡ ᱛᱟᱦᱞᱮ ᱜᱷᱟᱨᱚᱸᱡᱽ ᱦᱮᱡ ᱠᱟᱛᱮ ᱩᱱᱠᱩ ᱢᱮᱨᱚᱢ, ᱢᱤᱦᱩ, ᱥᱤᱢ, ᱥᱩᱠᱨᱤ ᱡᱟᱦᱟᱱᱟᱜ ᱜᱮᱠᱚ ᱤᱫᱤᱭᱮᱫ ᱠᱟᱱ ᱛᱟᱦᱮᱸᱜᱼᱟ᱾ ᱚᱱᱟ ᱠᱚ ᱧᱮᱞ ᱠᱟᱛᱮ ᱥᱟᱢ ᱫᱚ ᱟᱹᱰᱤ ᱠᱚᱥᱴᱚ ᱜᱮ ᱟᱹᱭᱠᱟᱹᱜ ᱠᱟᱱ ᱛᱟᱦᱮᱸᱜᱼᱟ᱾ ᱡᱚᱠᱷᱚᱱ ᱩᱱᱤᱭᱟᱜ 22 ᱵᱚᱪᱷᱚᱨ ᱵᱚᱭᱮᱥ ᱦᱩᱭᱮᱱ ᱛᱟᱭᱟ, ᱢᱟᱱᱮ ᱩᱢᱮᱨ ᱦᱩᱭᱱᱟ, ᱛᱚᱠᱷᱚᱱ ᱩᱱᱤ ᱫᱚ ᱥᱟᱢ ᱯᱟᱨᱜᱟᱱᱟ ᱦᱩᱫᱟᱹ ᱠᱚ ᱮᱢᱟᱣᱟᱫᱮᱭᱟ᱾ ᱥᱟᱢ ᱯᱟᱨᱜᱟᱱᱟ ᱦᱩᱫᱟᱹ ᱠᱚ ᱮᱢᱟᱣᱟᱫᱮ ᱠᱟᱱ ᱠᱷᱟᱡ, ᱱᱚᱜᱼᱚ ᱱᱚᱰᱮ ᱱᱟᱥᱮ ᱦᱮᱸ᱾ ᱢᱟᱹᱡᱷᱤ ᱟᱨ ᱯᱟᱨᱜᱟᱱᱟ᱾ ᱱᱚᱜᱼᱚ ᱱᱚᱰᱮ ᱟᱭᱢᱟ ᱦᱚᱲ ᱜᱮ ᱱᱟᱦᱟᱜ ᱱᱚᱰᱮ ᱟᱭᱢᱟ ᱞᱮᱠᱟ ᱠᱚ ᱵᱩᱡᱷᱟᱹᱣ ᱫᱟᱲᱮᱭᱟᱜᱼᱟ, ᱚᱱᱟ ᱤᱭᱟᱹᱛᱮ ᱱᱚᱰᱮ ᱛᱷᱚᱲᱟ ᱜᱟᱱᱤᱧ ᱥᱟᱯᱷᱟ ᱠᱟᱜ ᱠᱟᱱᱟ᱾ ᱟᱪᱠᱟ ᱜᱮ ᱯᱟᱨᱜᱟᱱᱟ ᱫᱚ ᱡᱟᱦᱟᱸᱭ ᱫᱚ ᱵᱟᱝ ᱠᱚ ᱦᱩᱭ ᱫᱟᱲᱮᱭᱟᱜᱼᱟ᱾ ᱯᱟᱹᱦᱤᱞ ᱨᱮ ᱠᱚᱢ ᱥᱮ ᱠᱚᱢ 5 ᱵᱚᱪᱷᱚᱨ ᱢᱟᱹᱡᱷᱤ ᱞᱮᱠᱟᱛᱮ ᱛᱟᱦᱮᱸ ᱦᱩᱭᱩᱜ ᱛᱟᱢᱟ ᱟᱛᱳ ᱨᱮ᱾ ᱤᱱᱟᱹ ᱠᱟᱛᱮ 5 ᱵᱚᱪᱷᱚᱨ ᱟᱨᱦᱚᱸ ᱟᱨ ᱢᱚᱬᱮ ᱜᱚᱴᱮᱡ ᱟᱛᱳ ᱨᱮᱱ ᱢᱟᱹᱡᱷᱤ ᱠᱟᱹᱢᱤ ᱠᱟᱛᱮ, ᱦᱮᱸ᱾ ᱤᱱᱟᱹ ᱠᱟᱛᱮ ᱜᱮ ᱯᱟᱨᱜᱟᱱᱟ ᱫᱚ ᱯᱟᱨᱜᱟᱱᱟ ᱦᱩᱫᱟᱹ ᱠᱚ ᱮᱢᱟᱜᱼᱟ, ᱦᱮᱸ᱾ ᱟᱫᱚ ᱩᱱᱤ ᱫᱚ ᱚᱱᱠᱟ ᱜᱮ, ᱢᱟᱱᱮ, ᱩᱱ ᱥᱚᱢᱚᱭ ᱨᱮᱱ, ᱢᱟᱱᱮ, ᱢᱤᱫᱴᱮᱱ ᱵᱩᱫᱽᱫᱷᱤᱡᱤᱵᱤ ᱥᱮ ᱦᱩᱥᱤᱭᱟᱹᱨ ᱵᱟ ᱪᱟᱞᱟᱠ ᱦᱚᱲᱮ ᱛᱟᱦᱮᱸ ᱠᱟᱱᱟ᱾ ᱟᱫᱚ ᱛᱚᱠᱷᱚᱱ ᱜᱮ ᱤᱱᱟᱹᱜ ᱵᱚᱞᱮ ᱤᱭᱟᱹ ᱞᱮᱠᱟ ᱵᱟᱰᱟᱭ ᱠᱟᱱᱟ ᱡᱮ ᱩᱱᱤ ᱴᱷᱮᱡ ᱡᱟᱦᱟᱱᱟᱜ ᱤᱭᱟᱹ ᱱᱤᱭᱟᱹ ᱥᱟᱞᱦᱟ ᱦᱟᱛᱟᱣ ᱠᱚ ᱦᱤᱡᱩᱜ ᱠᱟᱱ ᱛᱟᱦᱮᱸᱜᱼᱟ ᱦᱚᱲ, ᱡᱮ ᱟᱞᱮ ᱠᱚ ᱦᱟᱝᱠᱟᱭᱮᱫ ᱞᱮᱭᱟ, ᱟᱞᱮ ᱠᱚ ᱱᱚᱝᱠᱟᱭᱮᱫ ᱞᱮᱭᱟ, ᱥᱮ ᱚᱱᱟ ᱱᱤᱭᱮ ᱟᱭᱢᱟ ᱠᱤᱪᱷᱩ ᱜᱟᱞᱢᱟᱨᱟᱣ᱾ ᱟᱫᱚ ᱚᱱᱟ ᱠᱚ ᱜᱟᱞᱢᱟᱨᱟᱣ ᱜᱟᱞᱢᱟᱨᱟᱣ ᱛᱮᱜᱮ ᱪᱮᱫ ᱪᱮᱠᱟᱭ ᱦᱩᱭᱩᱜᱼᱟ, ᱵᱟᱝ ᱪᱮᱠᱟᱭ ᱦᱩᱭᱩᱜᱼᱟ, ᱚᱱᱟ ᱠᱚ᱾ ᱟᱫᱚ ᱟᱞᱮ ᱟᱹᱛᱩ ᱚᱠᱟ ᱯᱟᱰᱨᱩᱠᱚᱞᱟ ᱠᱟᱱ, ᱚᱸᱰᱮ ᱜᱮ ᱢᱤᱫᱴᱮᱱ ᱪᱤᱛᱨᱤ ᱜᱷᱩᱴᱩ ᱵᱚᱞᱮ ᱴᱟᱺᱰᱤ ᱠᱚ ᱢᱮᱛᱟᱜᱼᱟ, ᱚᱠᱟ ᱫᱚ ᱱᱤᱛᱚᱜ ᱫᱚ ᱚᱱᱟ ᱫᱚ ᱰᱟᱠ ᱵᱟᱝᱞᱳ ᱠᱚ ᱵᱮᱱᱟᱣ ᱠᱟᱫᱟ, ᱢᱟᱱᱮ ᱰᱩᱝᱨᱤ ᱰᱩᱝᱨᱤ ᱴᱟᱭᱤᱯ ᱢᱮᱱᱟᱜᱼᱟ᱾ ᱛᱚ ᱚᱸᱰᱮ ᱜᱮᱠᱚ ᱫᱩᱲᱩᱵ ᱠᱟᱱ ᱛᱟᱦᱮᱸᱜᱼᱟ ᱵᱤᱪᱟᱹᱨ᱾ ᱟᱫᱚ ᱡᱚᱠᱷᱚᱱ ᱥᱤᱫᱩ ᱠᱟᱹᱱᱦᱩ ᱦᱚᱸ ᱛᱚᱠᱷᱚᱱ ᱠᱤᱱ ᱤᱭᱟᱹ ᱠᱮᱫᱟ ᱡᱮ ᱵᱟᱝ, ᱱᱚᱸᱰᱮ ᱢᱮᱱᱟᱭᱟ ᱞᱟᱹᱴᱩ ᱦᱚᱲ, ᱵᱩᱫᱽᱫᱷᱤᱡᱤᱵᱤ ᱦᱚᱲ, ᱩᱱᱤ ᱴᱷᱮᱡ ᱵᱚᱱ ᱪᱟᱞᱟᱜᱼᱟ, ᱩᱱᱤ ᱴᱷᱮᱡ ᱥᱟᱞᱦᱟ ᱵᱚᱱ ᱦᱟᱛᱟᱣᱟ᱾ ᱟᱫᱚ ᱚᱱᱠᱟ ᱞᱮᱠᱟᱛᱮ ᱢᱟᱦᱟᱡᱚᱱᱟᱜ ᱠᱟᱪᱞᱚᱱ ᱚᱱᱟ ᱦᱚᱛᱮᱛᱮ ᱜᱟᱞᱢᱟᱨᱟᱣ ᱠᱚ ᱮᱦᱚᱵ ᱠᱮᱫᱟ᱾ ᱚᱸᱰᱮ ᱫᱩᱲᱩᱵ ᱨᱮᱠᱚ ᱛᱟᱦᱮᱸ ᱠᱟᱱᱟ ᱪᱟᱹᱢᱯᱟᱹᱭ, ᱛᱟᱨᱯᱚᱨᱮ ᱜᱟᱹᱨᱵᱷᱩ, ᱦᱟᱲᱢᱟ, ᱟᱨᱦᱚᱸ ᱮᱢᱟᱱ ᱛᱮᱱ ᱤᱭᱟᱹ ᱠᱚ, ᱢᱟᱱᱮ ᱢᱟᱹᱡᱷᱤ ᱦᱟᱱᱟ ᱱᱟᱣᱟ ᱟᱛᱳ ᱨᱮᱱ ᱡᱚᱛᱚ ᱚᱸᱰᱮ ᱠᱚ ᱫᱩᱲᱩᱵ ᱞᱮᱱᱟ᱾ ᱫᱩᱲᱩᱵ ᱠᱟᱛᱮ ᱡᱚᱠᱷᱚᱱ ᱠᱚ ᱵᱟᱲᱟᱭ ᱠᱟᱱᱟ ᱡᱮ ᱟᱵᱚ ᱠᱚ ᱦᱟᱝᱠᱟᱭᱮᱫ ᱵᱚᱱᱟ, ᱱᱚᱝᱠᱟᱭᱮᱫ ᱵᱚᱱᱟ, ᱟᱨ ᱯᱟᱥᱮ ᱨᱮᱜᱮ ᱟᱞᱮ ᱯᱟᱰᱨᱚᱠᱚᱞᱟ ᱯᱟᱥᱮ ᱨᱮ ᱟᱢᱲᱟᱯᱟᱲᱟ ᱢᱤᱫᱴᱮᱱ ᱡᱟᱭᱜᱟ ᱢᱮᱱᱟᱜᱼᱟ᱾ ᱛᱚ ᱚᱸᱰᱮ ᱫᱚ ᱠᱮᱱᱟᱨᱟᱢ, ᱵᱮᱪᱟᱨᱟᱢ ᱵᱚᱞᱮ ᱵᱷᱚᱜᱚᱛ ᱠᱚ ᱛᱟᱦᱮᱸ ᱠᱟᱱᱟ᱾ ᱩᱱᱠᱩ ᱜᱮ ᱤᱱᱟᱹ ᱠᱚ ᱮᱨᱤᱭᱟ ᱨᱮᱫᱚ ᱟᱹᱰᱤ ᱟᱸᱴ ᱵᱚᱞᱮ ᱢᱤᱫᱴᱮᱱ ᱦᱚᱲ ᱥᱟᱱᱛᱷᱟᱣ ᱥᱮ ᱴᱮᱠᱥ ᱠᱚ ᱣᱟᱹᱥᱩᱞᱮᱫ ᱠᱟᱱ ᱛᱟᱦᱮᱸᱜᱼᱟ᱾ ᱛᱚ ᱥᱤᱯᱟᱹᱦᱤ ᱠᱚ, ᱪᱤᱞᱤ ᱢᱤᱫᱴᱮᱱ ᱥᱤᱯᱟᱹᱦᱤᱭᱟᱜ ᱧᱩᱛᱩᱢ ᱴᱷᱤᱠ ᱱᱤᱛᱚᱜ ᱫᱚ ᱵᱟᱹᱧ ᱢᱚᱱᱮ ᱫᱟᱲᱮᱭᱟᱜ ᱠᱟᱱᱟ᱾ ᱛᱚ ᱩᱱᱤ ᱥᱤᱯᱟᱹᱦᱤ ᱠᱚ ᱥᱟᱵ ᱞᱮᱫᱮᱭᱟ᱾ ᱛᱚ ᱚᱱᱟ ᱠᱷᱟᱹᱛᱤᱨ ᱜᱮ ᱢᱟᱱᱮ ᱯᱟᱸᱪ ᱠᱟᱹᱴᱷᱤᱭᱟᱹ ᱨᱮ ᱡᱮᱴᱟ ᱟᱵᱚᱣᱟᱜ ᱦᱩᱞ ᱮᱦᱚᱵ ᱮᱱ 1855 ᱥᱟᱞ ᱨᱮ, ᱚᱱᱟ ᱦᱩᱞ ᱨᱮ ᱥᱟᱢ ᱯᱟᱨᱜᱟᱱᱟᱣᱟᱜ ᱫᱚ ᱟᱹᱰᱤ ᱢᱟᱨᱟᱝ, ᱢᱟᱱᱮ ᱟᱭᱟᱜ ᱵᱩᱫᱽᱫᱷᱤ ᱛᱮ ᱩᱱ ᱥᱚᱢᱚᱭ ᱡᱩᱜᱽ ᱨᱮ, ᱡᱮᱦᱮᱛᱩ ᱱᱤᱛᱚᱜ ᱢᱟ ᱢᱳᱵᱟᱭᱤᱞ ᱢᱮᱱᱟᱜᱼᱟ, ᱤᱱᱴᱟᱨᱱᱮᱴ ᱢᱮᱱᱟᱜᱼᱟ, ᱦᱚᱲ ᱢᱤᱫ ᱜᱷᱟᱹᱲᱤ ᱛᱮ ᱯᱷᱳᱱ ᱛᱮᱠᱚ ᱵᱟᱰᱟᱭ ᱫᱟᱲᱮᱭᱟᱜ ᱠᱟᱱᱟ᱾ ᱠᱤᱱᱛᱩ ᱩᱱ ᱥᱚᱢᱚᱭ ᱩᱱᱤ ᱨᱮᱱ ᱦᱚᱲ ᱤᱱᱟᱹᱜ ᱠᱚ ᱛᱟᱦᱮᱸ ᱠᱟᱱᱟ ᱡᱮ ᱩᱱᱠᱩ ᱟᱭᱟᱜ ᱢᱚᱪᱟ ᱠᱟᱛᱷᱟ ᱛᱮ ᱵᱤᱥᱣᱟᱹᱥ ᱠᱟᱛᱮ ᱦᱚᱲ ᱠᱚ ᱡᱟᱨᱣᱟ ᱫᱟᱲᱮᱭᱟᱠᱚ ᱠᱟᱱ ᱛᱟᱦᱮᱸᱜᱼᱟ ᱟᱨ ᱚᱱᱟ ᱦᱩᱞ ᱞᱟᱹᱜᱤᱫ ᱠᱚ ᱥᱟᱯᱲᱟᱣ ᱮᱱᱟ᱾ ᱱᱚᱜᱼᱚᱭ ᱱᱚᱰᱮ ᱡᱟᱦᱟᱸᱴᱟᱜ ᱠᱟᱛᱷᱟᱢ ᱞᱟᱹᱭ ᱠᱮᱫᱟ ᱡᱮ ᱯᱟᱸᱪ ᱠᱟᱹᱴᱷᱤᱭᱟᱹ ᱨᱮ, ᱢᱮᱱᱠᱷᱟᱱ ᱱᱚᱝᱠᱟ ᱦᱚᱸ ᱢᱤᱫ ᱵᱟᱨ ᱟᱵᱚᱨᱮᱱ ᱡᱟᱦᱟᱸᱭ ᱱᱟᱜᱟᱢᱤᱭᱟᱹ ᱠᱟᱱᱟ ᱠᱚ, ᱱᱩᱠᱩ ᱠᱚ ᱞᱟᱹᱭᱮᱫ ᱠᱟᱱᱟ, ᱯᱟᱹᱦᱤᱞ ᱫᱤᱱ ᱨᱮ ᱱᱚᱣᱟ ᱫᱩᱯᱲᱩᱵ ᱛᱟᱦᱮᱸ ᱠᱟᱱᱟ, ᱦᱩᱞ ᱱᱟᱦᱟᱜ ᱱᱮ ᱮᱦᱚᱵᱚᱜ ᱠᱟᱱᱟ, ᱱᱮ ᱮᱦᱚᱵᱚᱜ ᱠᱟᱱᱟ, ᱱᱮ ᱵᱟᱝ, ᱴᱷᱤᱠ ᱱᱚᱝᱠᱟᱱ ᱚᱠᱛᱮ ᱨᱮ ᱯᱟᱸᱪ ᱠᱟᱹᱴᱷᱤᱭᱟᱹ ᱨᱮᱫᱚ ᱠᱟᱛᱷᱟᱭ ᱵᱟᱠᱚ ᱫᱩᱲᱩᱵ᱾ ᱚᱱᱟ ᱫᱚ ᱵᱟᱹᱵᱩᱯᱩᱨ ᱧᱩᱛᱩᱢᱟᱱ ᱢᱤᱫ ᱟᱹᱛᱩ ᱨᱮᱭᱟᱜ ᱥᱤᱢᱟᱹ ᱨᱮᱠᱚ ᱫᱩᱲᱩᱵ ᱞᱮᱱᱟ᱾ ᱦᱩᱭ ᱫᱟᱲᱮᱭᱟᱜᱼᱟ᱾ ᱦᱮᱸ, ᱦᱮᱸ, ᱛᱤᱱᱟᱹᱜ ᱜᱟᱱ ᱵᱟᱲᱟᱭ ᱡᱚᱝ ᱠᱟᱛᱷᱟ, ᱠᱤᱱᱛᱩ ᱤᱱᱟᱹᱜ ᱵᱚᱞᱮ ᱞᱩᱛᱩᱨ ᱨᱮ ᱟᱸᱡᱚᱢ ᱠᱟᱹᱫᱟᱹᱧ ᱡᱮ, ᱢᱟᱱᱮ, ᱦᱩᱭ ᱫᱟᱲᱮᱭᱟᱜᱼᱟ ᱩᱱ ᱥᱚᱢᱚᱭ ᱩᱱᱟᱹᱜ ᱠᱤᱪᱷᱩ, ᱟᱭᱢᱟ ᱠᱤᱪᱷᱩ ᱡᱮᱦᱮᱛᱩ ᱢᱟᱦᱟᱡᱚᱱ ᱠᱚ ᱥᱟᱱᱛᱷᱟᱣᱮᱫ ᱠᱚ ᱛᱟᱦᱮᱸᱫ, ᱚᱱᱟ ᱠᱷᱟᱹᱛᱤᱨ ᱟᱭᱢᱟ ᱴᱷᱤᱠ ᱜᱮᱠᱚ ᱜᱟᱞᱢᱟᱨᱟᱣ ᱫᱟᱲᱮᱭᱟᱜ ᱠᱟᱱ ᱛᱟᱦᱮᱸᱫ ᱜᱮᱭᱟ᱾ ᱠᱤᱱᱛᱩ ᱚᱱᱟ ᱟᱞᱮ ᱠᱟᱹᱴᱤᱡ ᱠᱷᱚᱡ ᱠᱚ ᱞᱟᱹᱭ ᱟᱹᱜᱩ ᱟᱠᱟᱫ ᱞᱮᱭᱟ ᱚᱱᱟ ᱫᱚ, ᱡᱮ ᱱᱚᱣᱟ ᱵᱟᱝᱞᱳ ᱴᱷᱮᱡ, ᱱᱚᱸᱰᱮ ᱫᱚ ᱪᱤᱛᱨᱤ ᱜᱷᱩᱴᱩ ᱴᱟᱺᱰᱤ ᱥᱮ ᱱᱤᱛ ᱫᱚ ᱚᱸᱰᱮ ᱢᱟᱱᱮ ᱡᱟᱦᱮᱨ ᱛᱷᱟᱱ ᱠᱟᱱᱟ, ᱟᱨ ᱚᱸᱰᱮ ᱜᱮᱠᱚ ᱫᱩᱲᱩᱵ ᱠᱟᱱ ᱛᱟᱦᱮᱸᱜᱼᱟ᱾ ᱟᱨ ᱱᱚᱣᱟ ᱫᱚ, ᱟᱢ ᱡᱟᱦᱟᱸᱴᱟᱜ ᱮᱢ ᱞᱟᱹᱭᱮᱫ ᱠᱟᱱᱟ, ᱱᱚᱣᱟ ᱫᱚ ᱡᱚᱛᱷᱟᱛ ᱠᱟᱱ ᱜᱮᱭᱟ᱾ ᱠᱟᱛᱷᱟ ᱦᱩᱭᱩᱜ ᱠᱟᱱᱟ, ᱥᱟᱱ ᱯᱟᱨᱜᱟᱱᱟ ᱫᱚ ᱟᱹᱰᱤ ᱟᱸᱴ ᱜᱮ ᱥᱤᱨᱡᱟᱹᱱ ᱱᱤᱭᱟᱹ ᱥᱚᱸᱜᱮ ᱛᱮ ᱥᱟᱹᱜᱟᱹᱭ ᱛᱟᱦᱮᱸ ᱠᱟᱱ ᱛᱟᱭᱟ᱾ ᱟᱨ ᱚᱱᱟ ᱤᱭᱟᱹ ᱛᱮᱜᱮ ᱩᱱᱤᱭᱟᱜ ᱟᱸᱜᱟ ᱯᱩᱡᱟᱹ ᱡᱟᱭᱜᱟ ᱢᱟᱱᱟᱣ ᱵᱟᱛᱟᱣᱮᱫ ᱛᱟᱦᱮᱸ ᱠᱟᱱᱟᱭ ᱥᱮ ᱯᱟᱞᱟᱣᱮᱫ ᱛᱟᱦᱮᱸ ᱠᱟᱱᱟᱭ᱾ ᱟᱨ ᱥᱟᱹᱨᱤᱜᱮ, ᱟᱵᱚ ᱡᱩᱫᱤ ᱟᱯᱱᱟᱨᱟᱜ ᱯᱟᱹᱛᱭᱟᱹᱣ ᱞᱮᱠᱟᱛᱮ ᱡᱩᱫᱤ ᱵᱚᱱ ᱧᱮᱞᱟ, ᱥᱟᱹᱨᱤᱜᱮ ᱱᱚᱝᱠᱟᱱᱟᱜ ᱦᱟᱦᱟᱲᱟᱣᱟᱱᱟᱜ ᱠᱟᱹᱢᱤ ᱫᱚ ᱦᱩᱭᱩᱜ ᱠᱟᱱ ᱛᱟᱦᱮᱸᱱᱟ᱾ ᱦᱩᱭᱩᱜ ᱜᱮᱭᱟ᱾ ᱟᱨ ᱡᱩᱫᱤ ᱵᱟᱵᱚᱱ ᱯᱟᱹᱛᱭᱟᱹᱜᱼᱟ, ᱛᱚᱵᱮ ᱠᱷᱟᱱ ᱫᱚ ᱡᱟᱦᱟᱱᱟᱜ ᱪᱮᱫ ᱦᱚᱸ ᱵᱟᱝ ᱦᱩᱭᱩᱜᱼᱟ᱾ ᱟᱨ ᱚᱱᱟ ᱡᱟᱭᱜᱟ ᱨᱮ ᱛᱤᱸᱜᱩ ᱠᱟᱛᱮ ᱱᱤᱭᱟᱹᱜᱤᱧ ᱢᱮᱱᱟ, ᱡᱩᱫᱤ ᱵᱟᱵᱚᱱ ᱯᱟᱹᱛᱭᱟᱹᱜᱼᱟ, ᱛᱚᱵᱮ ᱠᱷᱟᱱ ᱱᱚᱜᱼᱚᱭ ᱡᱮ ᱛᱮᱦᱮᱧ ᱱᱩᱱᱟᱹᱜ ᱜᱟᱱ ᱟᱵᱚᱨᱮᱱ ᱦᱩᱞᱜᱟᱹᱨᱤᱭᱟᱹ ᱠᱚᱠᱚ ᱞᱟᱹᱲᱦᱟᱹᱭ ᱟᱠᱟᱱᱟ, ᱟᱵᱚ ᱵᱤᱥᱮᱥ ᱠᱟᱭᱛᱮ ᱟᱵᱚᱣᱟᱜ ᱥᱚᱢᱟᱡᱽ ᱵᱟᱧᱪᱟᱣ ᱞᱟᱹᱜᱤᱫ ᱛᱮ᱾ ᱢᱮᱱᱠᱷᱟᱱ ᱱᱤᱛᱚᱜ ᱩᱱᱠᱩ ᱦᱩᱞᱜᱟᱹᱨᱤᱭᱟᱹ ᱠᱚ ᱚᱠᱟ ᱢᱚᱛᱞᱚᱵ ᱛᱮᱠᱚ ᱞᱟᱹᱲᱦᱟᱹᱭ ᱞᱮᱱᱟ, ᱱᱤᱛᱚᱜ ᱟᱵᱚ ᱩᱱᱠᱩᱣᱟᱜ ᱛᱤᱱᱟᱹᱜ ᱜᱟᱱ ᱵᱚᱱ ᱵᱟᱹᱠᱤ ᱡᱚᱜᱟᱣ ᱠᱟᱱᱟ ᱥᱮ ᱩᱱᱠᱩᱣᱟᱜ ᱜᱚᱭᱚᱱ ᱨᱮ ᱛᱤᱱᱟᱹᱜ ᱜᱟᱱ ᱵᱚᱱ ᱛᱟᱲᱟᱢ ᱠᱟᱱᱟ? ᱩᱱᱠᱩᱣᱟᱜ ᱟᱹᱭᱩᱨ ᱰᱟᱦᱟᱨ ᱨᱮᱫᱚ ᱱᱤᱛᱟᱜ ᱡᱩᱜᱽ ᱨᱮᱫᱚ ᱟᱵᱚ ᱢᱟᱱᱮ ᱱᱟᱦᱟᱜ ᱵᱤᱫᱟᱹᱞ ᱨᱮᱱ ᱦᱚᱲ ᱫᱚ ᱤᱱᱟᱹᱜ ᱫᱚ ᱢᱟᱱᱮ ᱵᱟᱵᱚᱱ ᱛᱟᱲᱟᱢ ᱫᱟᱲᱮᱭᱟᱜᱼᱟ᱾ ᱢᱮᱱᱠᱷᱟᱱ ᱪᱮᱥᱴᱟᱭᱟᱵᱚᱱ ᱡᱮ ᱟᱵᱚᱨᱮᱱ ᱢᱟᱱᱮ ᱦᱩᱞᱜᱟᱹᱨᱤᱭᱟᱹ ᱵᱟ ᱵᱩᱫᱽᱫᱷᱤᱡᱤᱵᱤ ᱩᱱᱠᱩ ᱯᱟᱸᱡᱟ ᱠᱚ᱾ ᱠᱤᱱᱛᱩ ᱱᱤᱛᱟᱜ ᱟᱵᱚᱣᱟᱜ ᱫᱷᱩᱲᱤ ᱫᱷᱟᱹᱨᱛᱤ ᱨᱮᱫᱚ ᱥᱟᱢ ᱯᱟᱨᱜᱟᱱᱟ ᱦᱚᱸ ᱫᱚᱥᱟᱨ ᱫᱷᱚᱢ ᱫᱚ ᱵᱟᱭ ᱡᱟᱱᱟᱢᱚᱜᱼᱟ, ᱥᱤᱫᱟᱹ ᱠᱟᱹᱱᱦᱩ ᱦᱚᱸ ᱫᱚᱥᱟᱨ ᱫᱷᱚᱢ ᱫᱚ ᱵᱟᱹᱠᱤᱱ ᱡᱟᱱᱟᱢᱚᱜᱼᱟ᱾ ᱠᱤᱱᱛᱩ ᱤᱧ ᱢᱤᱫᱴᱮᱱ ᱱᱤᱛ ᱥᱟᱢ ᱯᱟᱨᱜᱟᱱᱟ ᱨᱮᱱ ᱤᱧ ᱫᱚ ᱪᱷᱟᱴᱴᱷᱟ ᱡᱮᱱᱟᱨᱮᱥᱚᱱ ᱤᱧ ᱦᱩᱭᱩᱜ ᱠᱟᱱᱟ᱾ ᱚᱱᱟ ᱦᱤᱥᱟᱹᱵ ᱛᱮ ᱱᱤᱛ ᱡᱚᱛᱚ ᱦᱚᱲ ᱴᱷᱮᱡ ᱠᱷᱚᱱ ᱤᱱᱟᱹᱜᱮ ᱟᱨᱚᱡᱽ ᱤᱧ ᱫᱚᱦᱚᱭᱟ ᱡᱮ ᱟᱵᱚ ᱵᱚᱱ ᱯᱟᱲᱦᱟᱜᱼᱟ ᱢᱚᱡᱽ ᱛᱮ, ᱛᱟᱨᱯᱚᱨᱮ ᱟᱵᱚᱣᱟᱜ ᱥᱟᱱᱛᱟᱞ ᱥᱚᱢᱟᱡᱽ ᱨᱮ ᱚᱠᱟᱴᱟᱜ ᱥᱟᱢ ᱯᱟᱨᱜᱟᱱᱟᱭ ᱩᱱ ᱥᱚᱢᱚᱭ ᱞᱟᱹᱲᱦᱟᱹᱭ ᱩᱰᱩᱝ ᱞᱮᱫ ᱡᱮ ᱱᱤᱭᱚᱢ ᱠᱟᱹᱱᱩᱱ ᱚᱠᱟᱴᱟᱜ 37 ᱫᱷᱟᱨᱟ ᱚᱱᱩᱡᱟᱭᱤ, ᱚᱱᱟ ᱫᱷᱟᱨᱟ ᱨᱮ ᱟᱵᱚᱣᱟᱜ ᱡᱚᱛᱚ ᱠᱟᱹᱱᱩᱱ ᱠᱷᱚᱡ ᱢᱤᱫᱴᱮᱱ ᱡᱩᱫᱟᱹ ᱜᱮ ᱱᱤᱭᱚᱢᱮ ᱵᱮᱱᱟᱣ ᱟᱠᱟᱫᱟ, ᱚᱠᱟᱴᱟᱜ ᱱᱤᱛ ᱦᱚᱸ ᱚᱞ ᱟᱠᱟᱱᱟ᱾ ᱚᱱᱟ ᱱᱤᱭᱚᱢ ᱞᱮᱠᱟᱛᱮ ᱟᱵᱚᱣᱟᱜ ᱥᱟᱱᱛᱷᱟᱞ ᱯᱟᱨᱜᱟᱱᱟ ᱡᱮᱴᱟ ᱢᱮᱛᱟᱜ ᱠᱟᱱᱟ ᱠᱚ, ᱥᱮ ᱡᱟᱦᱟᱸ ᱨᱮᱜᱮ ᱟᱵᱚᱣᱟᱜ ᱱᱚᱣᱟ ᱤᱱᱰᱤᱭᱟ ᱵᱷᱤᱛᱨᱤ ᱨᱮ ᱦᱚᱲᱟᱜ ᱡᱩᱢᱤ ᱡᱟᱭᱜᱟ ᱦᱚᱲ ᱴᱷᱮᱡ ᱜᱮ ᱡᱮᱱᱚ ᱛᱟᱦᱮᱱ, ᱫᱤᱠᱩ ᱵᱟᱠᱚ ᱦᱟᱛᱟᱣ, ᱱᱚᱣᱟ ᱠᱚᱫᱚ ᱵᱚᱱ ᱨᱟᱹᱠᱷᱤ ᱡᱚᱜᱟᱣᱟ᱾ ᱪᱮᱫᱟᱜ ᱡᱮ ᱱᱤᱛᱚᱜ ᱫᱚ ᱧᱮᱞᱚᱜ ᱠᱟᱱᱟ ᱡᱟᱭᱜᱟ ᱡᱟᱭᱜᱟ ᱛᱮ ᱟᱹᱰᱤ ᱟᱸᱴ ᱢᱟᱱᱮ ᱫᱤᱠᱩ ᱟᱵᱚᱣᱟᱜ ᱡᱟᱭᱜᱟ ᱡᱩᱢᱤ ᱠᱚ ᱦᱟᱲᱚᱯ ᱫᱟ ᱥᱮᱠᱚ ᱟᱹᱠᱷᱨᱤᱧ ᱫᱟ ᱦᱚᱲ ᱦᱚᱸ᱾ ᱱᱤᱭᱟᱹ ᱠᱚ ᱡᱮᱱᱚ ᱩᱱᱤᱭᱟᱜ ᱥᱟᱹᱦᱤᱫ ᱞᱮᱱᱟ ᱚᱠᱟ ᱠᱷᱟᱹᱛᱤᱨ, ᱚᱱᱟ ᱡᱮᱱᱚ ᱵᱚᱱ ᱵᱟᱧᱪᱟᱣ ᱫᱚᱦᱚᱭ᱾ ᱱᱤᱭᱟᱹ ᱜᱮ ᱤᱧ ᱡᱩᱣᱟᱹᱱ ᱠᱩᱲᱤ ᱠᱚᱲᱟ ᱴᱷᱮᱱ ᱠᱷᱚᱱ ᱟᱨ ᱱᱚᱣᱟ ᱦᱮᱲᱮᱢ ᱟᱲᱟᱝ ᱯᱷᱮᱥᱵᱩᱠ ᱪᱮᱱᱮᱞ ᱠᱷᱚᱱ ᱤᱧ ᱟᱨᱫᱟᱥ ᱤᱧ ᱫᱚᱦᱚᱭᱟ ᱡᱮᱱᱚ ᱱᱤᱭᱟᱹ ᱵᱚᱱ ᱥᱟᱵ ᱫᱚᱦᱚ ᱫᱟᱲᱮᱜ᱾ ᱟᱨ ᱩᱱ ᱥᱚᱢᱚᱭ ᱡᱚᱠᱷᱚᱱ ᱩᱱᱟᱹᱜ ᱢᱤᱫ ᱢᱚᱛ ᱠᱚ ᱛᱟᱦᱮᱸ ᱠᱟᱱᱟ, ᱛᱟᱦᱞᱮ ᱱᱤᱛᱟᱜ ᱡᱩᱜᱽ ᱨᱮ ᱪᱮᱫᱟᱜ ᱟᱵᱚ ᱦᱚᱲ ᱦᱚᱲ ᱦᱚᱸᱵᱚᱱ ᱞᱟᱹᱲᱦᱟᱹᱭ ᱠᱟᱱᱟ? ᱱᱚᱣᱟ ᱜᱮ ᱟᱹᱰᱤ ᱫᱩᱠ ᱨᱮᱭᱟᱜ ᱟᱨ ᱟᱹᱰᱤ ᱠᱚᱥᱴᱚ ᱨᱮᱭᱟᱜ ᱠᱟᱛᱷᱟ᱾ ᱢᱮᱱᱠᱷᱟᱱ ᱡᱟᱭ ᱵᱟ ᱦᱳᱠ, ᱩᱱ ᱥᱚᱢᱚᱭ ᱢᱟ ᱢᱟᱱᱮ ᱩᱱᱟᱹᱜ ᱥᱤᱠᱪᱷᱤᱛ ᱵᱟᱵᱚᱱ ᱛᱟᱦᱮᱸ ᱠᱟᱱᱟ, ᱱᱤᱛᱚᱜ ᱢᱟ ᱡᱚᱛᱚ ᱦᱚᱲ ᱜᱮᱵᱚᱱ ᱯᱟᱲᱦᱟᱣ ᱠᱟᱱᱟ᱾ ᱟᱨ ᱱᱚᱣᱟ ᱠᱷᱟᱹᱛᱤᱨ ᱛᱮ ᱟᱵᱚᱣᱟᱜ ᱥᱟᱱᱛᱷᱟᱞ ᱥᱚᱢᱟᱡᱽ ᱚᱠᱟᱴᱟᱜ ᱥᱮ ST ᱥᱮ ᱟᱹᱫᱤᱵᱟᱹᱥᱤ ᱠᱟᱱ ᱵᱚᱱ, ᱱᱚᱣᱟ ᱡᱤᱱᱤᱥ ᱵᱚᱱ ᱥᱟᱵ ᱫᱚᱦᱚᱭᱟ᱾ ᱛᱟᱦᱞᱮ ᱟᱵᱚᱨᱮᱱ ᱚᱠᱟ ᱯᱩᱨᱵᱚᱡᱽ ᱠᱚ ᱥᱟᱹᱦᱤᱫ ᱠᱟᱱ, ᱩᱱᱠᱩᱣᱟᱜ ᱟᱛᱢᱟ, ᱤᱧ ᱢᱮᱱᱟᱹᱧ ᱵᱚᱞᱮ, ᱢᱚᱡᱽ ᱠᱚ ᱟᱹᱭᱠᱟᱹᱣᱟ ᱥᱮ ᱥᱟᱱᱛᱤ ᱠᱚ ᱧᱟᱢᱟ ᱡᱮ ᱵᱟᱝ, ᱤᱧ ᱨᱮᱱ ᱫᱷᱟᱨᱳᱦᱟᱨ ᱤᱧᱟᱹᱜ ᱠᱚ ᱥᱟᱵ ᱫᱚᱦᱚ ᱟᱠᱟᱫᱟ᱾ ᱥᱮ ᱪᱮᱫ ᱞᱮᱠᱟ? ᱮᱠᱟᱞ ᱛᱮ ᱱᱟᱯᱟᱭ ᱠᱟᱛᱷᱟ᱾ ᱢᱮᱱᱠᱷᱟᱱ ᱱᱚᱰᱮ ᱢᱤᱫ ᱵᱟᱨ ᱠᱟᱛᱷᱟ ᱡᱟᱱᱟᱢᱚᱜ ᱠᱟᱱᱟ᱾ ᱛᱷᱚᱲᱟ ᱜᱟᱱ ᱦᱟᱸᱜ ᱮᱴᱟᱜ ᱥᱮᱫ ᱞᱟᱝ ᱪᱟᱞᱟᱜ ᱠᱟᱱᱟ᱾ ᱥᱟᱢ ᱯᱟᱨᱜᱟᱱᱟᱣᱟᱜ ᱡᱟᱦᱟᱸ ᱱᱟᱜᱟᱢ, ᱚᱱᱟ ᱟᱜᱟ ᱠᱷᱩᱸᱴᱤ ᱦᱟᱹᱵᱤᱡ ᱞᱟᱝ ᱪᱟᱞᱟᱣ ᱮᱱᱟ᱾ ᱤᱱᱟᱹ ᱠᱟᱛᱮ ᱱᱟᱦᱟᱜ ᱛᱟᱭᱱᱚᱢ ᱛᱮᱞᱟᱝ ᱜᱟᱞᱢᱟᱨᱟᱜ ᱠᱟᱱᱟ᱾ ᱱᱚᱜᱼᱚ ᱱᱚᱰᱮ ᱧᱮᱞᱚᱜᱚᱜ ᱠᱟᱱᱟ ᱡᱮ ᱱᱚᱰᱮ ᱢᱤᱫ ᱵᱟᱨ ᱟᱨᱦᱚᱸ ᱦᱩᱞᱜᱟᱹᱨᱤᱭᱟᱹ ᱠᱚᱣᱟᱜ ᱠᱟᱛᱷᱟᱢ ᱨᱚᱲ ᱨᱟᱠᱟᱵ ᱠᱮᱫᱟ᱾ ᱢᱮᱱᱠᱷᱟᱱ ᱱᱤᱛ ᱠᱟᱛᱮ ᱧᱮᱞᱚᱜᱚᱜ ᱠᱟᱱᱟ ᱡᱮ ᱥᱟᱢ ᱯᱟᱨᱜᱟᱱᱟ ᱫᱚ ᱛᱷᱚᱲᱟ ᱠᱚᱢ ᱧᱚᱜ ᱜᱮ ᱧᱩᱢᱩᱜ ᱠᱟᱱᱟ᱾ ᱥᱤᱫᱟᱹ ᱠᱟᱹᱱᱦᱩ ᱜᱮ ᱧᱩᱢᱩᱜ ᱠᱟᱱᱟ᱾ ᱥᱮ ᱪᱟᱸᱫ ᱵᱷᱟᱭᱨᱳ ᱠᱤᱱ ᱧᱩᱛᱩᱢ ᱠᱟᱱᱟ᱾ ᱥᱮ ᱟᱨᱦᱚᱸ ᱦᱩᱞᱜᱟᱹᱨᱤᱭᱟᱹ ᱦᱮᱱᱟᱜ ᱠᱚᱣᱟ, ᱡᱮᱢᱚᱱ ᱡᱮᱞᱮᱠᱟ ᱜᱟᱹᱨᱵᱩ, ᱪᱟᱢᱯᱟᱹᱭ, ᱦᱟᱨᱢᱟ, ᱵᱟᱵᱟ ᱛᱤᱞᱠᱟᱹ᱾ ᱦᱮᱸ, ᱵᱟᱵᱟ ᱛᱤᱞᱠᱟᱹ᱾ ᱢᱮᱱᱠᱷᱟᱱ ᱱᱚᱜᱼᱚᱭ 1855-56 ᱨᱮ ᱡᱟᱦᱟᱸ ᱦᱩᱞ ᱦᱩᱭ ᱞᱮᱱ, ᱱᱚᱣᱟ ᱨᱮ ᱟᱹᱰᱤ ᱩᱛᱟᱹᱨ ᱦᱩᱞᱜᱟᱹᱨᱤᱭᱟᱹ ᱠᱚᱣᱟᱜ ᱱᱚᱰᱮ ᱜᱚᱲᱚ ᱥᱚᱯᱚᱦᱚᱫ ᱛᱟᱦᱮᱸ ᱠᱟᱱᱟ ᱡᱚᱛᱚ ᱦᱚᱲᱟᱜ ᱜᱮ᱾ ᱢᱮᱱᱠᱷᱟᱱ ᱩᱱᱠᱩ ᱠᱚᱣᱟᱜ ᱱᱤᱛᱚᱜ ᱫᱚ, ᱵᱟᱠᱚ ᱵᱟᱲᱟᱭᱟ᱾ ᱦᱮᱸ, ᱱᱤᱛᱚᱜ ᱫᱚ ᱥᱩᱫᱷᱩ ᱥᱤᱫᱩ ᱠᱟᱹᱱᱦᱩ ᱟᱨ ᱪᱟᱸᱫ ᱵᱷᱟᱭᱨᱳ, ᱯᱷᱩᱞᱳ ᱡᱷᱟᱱᱳ ᱜᱮ ᱢᱮᱱᱟᱜᱼᱟ᱾ ᱟᱢ ᱴᱷᱮᱡ ᱠᱷᱚᱱ ᱤᱧ ᱟᱥᱚᱜᱼᱟ, ᱛᱤᱦᱤᱧ ᱛᱤᱱᱟᱹᱜ ᱜᱟᱱ ᱧᱩᱛᱩᱢᱮᱢ ᱢᱮᱱ ᱫᱟᱲᱮᱭᱟᱜᱼᱟ᱾ ᱪᱮᱫᱟᱜ ᱡᱮ ᱡᱚᱛᱚ ᱵᱟᱰᱟᱭ ᱨᱮᱭᱟᱜ ᱠᱟᱛᱷᱟ ᱦᱚᱸ ᱵᱟᱝ ᱠᱟᱱᱟ, ᱢᱮᱱᱠᱷᱟᱱ ᱛᱤᱱᱟᱹᱜ ᱜᱟᱱᱮᱢ ᱵᱟᱲᱟᱭ ᱫᱟᱲᱮᱭᱟᱜᱼᱟ, ᱫᱟᱨᱟᱭ ᱠᱟᱱ ᱫᱤᱱ ᱩᱱᱠᱩ ᱠᱚ ᱪᱮᱛᱟᱱ ᱨᱮ ᱩᱱᱠᱩᱣᱟᱜ ᱜᱷᱟᱨᱚᱸᱡᱽ ᱥᱮ ᱩᱱᱠᱩ ᱥᱮᱸᱫᱽᱨᱟ ᱠᱚ ᱨᱮᱭᱟᱜ ᱦᱮᱲᱮᱢ ᱟᱲᱟᱝ ᱮ ᱠᱩᱨᱩᱢᱩᱴᱩᱭᱟ᱾ ᱪᱮᱫᱟᱜ ᱡᱮ ᱱᱚᱣᱟ ᱠᱚ ᱨᱮᱭᱟᱜ ᱛᱮᱣᱟᱱ ᱫᱚ ᱟᱯᱮ ᱜᱮᱯᱮ ᱮᱢ ᱫᱟᱲᱮᱭᱟᱜᱼᱟ᱾ ᱢᱟᱱᱮ ᱱᱤᱛᱚᱜ ᱟᱞᱮ ᱥᱟᱢ ᱯᱟᱨᱜᱟᱱᱟ ᱵᱚᱸᱥ ᱵᱩᱫᱟᱹ ᱡᱮᱴᱟ ᱠᱚ ᱞᱮᱠᱷᱟᱭᱮᱫ ᱞᱮᱭᱟ, ᱚᱱᱟ ᱦᱤᱥᱟᱹᱵ ᱛᱮᱫᱚ ᱢᱟᱱᱮ ᱟᱭᱢᱟ ᱰᱷᱮᱨ ᱜᱮ ᱡᱟᱦᱟᱱᱟᱜ ᱱᱟᱣᱟ ᱡᱤᱱᱤᱥ ᱪᱤᱠᱟᱭ ᱞᱟᱹᱜᱤᱫ ᱞᱮ ᱠᱩᱨᱩᱢᱩᱴᱩᱭᱮᱫᱟ᱾ ᱚᱱᱟᱨᱮ ᱫᱟᱫᱟ ᱦᱚᱸᱭ ᱠᱟᱹᱢᱤ ᱠᱟᱱᱟ, ᱵᱟᱵᱟ ᱦᱚᱸᱭ ᱠᱟᱹᱢᱤ ᱠᱟᱱᱟ, ᱥᱮ ᱫᱤᱫᱤ ᱦᱚᱸ ᱢᱟᱱᱮ ᱥᱟᱢ ᱯᱟᱨᱜᱟᱱᱟ ᱡᱤᱵᱽᱱᱤ ᱵᱟᱵᱚᱛ PhD ᱫᱟᱭ, SP college university ᱠᱷᱚᱡ᱾ ᱟᱫᱚ ᱱᱤᱛ ᱦᱟᱹᱵᱤᱡ ᱟᱹᱣᱨᱤ ᱠᱚᱢᱯᱞᱤᱴᱟ, ᱚᱱᱟ ᱛᱮᱭᱟᱨᱤ ᱨᱮ ᱢᱮᱱᱟᱭᱟ ᱦᱟᱱᱟ ᱱᱟᱣᱟ᱾ ᱡᱮᱦᱮᱛᱩ ᱩᱱᱟᱹᱜ ᱫᱤᱱ ᱠᱷᱚᱡ ᱚᱱᱟ ᱫᱚ ᱚᱱᱮ ᱠᱚ ᱢᱮᱱ ᱞᱮᱠᱟ ᱛᱮᱱ ᱛᱟᱦᱮᱸ ᱠᱟᱱ ᱛᱟᱦᱮᱸᱜᱼᱟ᱾ ᱛᱚ ᱱᱤᱛᱚᱜ ᱟᱞᱮ ᱞᱮ ᱦᱩᱫᱤᱥ ᱫᱟ ᱵᱟᱝ, ᱟᱵᱚᱨᱮᱱ ᱯᱩᱨᱵᱚᱡᱽ ᱦᱚᱸ ᱟᱭᱢᱟ ᱵᱷᱩᱢᱤᱠᱟ ᱛᱟᱦᱮᱸ ᱠᱟᱱ ᱛᱟᱭᱟ ᱚᱱᱟ ᱡᱟᱭᱜᱟ ᱨᱮ, ᱛᱟᱦᱞᱮ ᱪᱮᱫᱟᱜ ᱱᱚᱣᱟ ᱦᱚᱲ ᱵᱟᱠᱚ ᱵᱟᱰᱟᱭᱟ ᱥᱮ ᱠᱚ ᱵᱟᱰᱟᱭ ᱧᱟᱢ ᱢᱟ? ᱡᱮᱥᱮ ᱥᱤᱫᱟᱹ ᱠᱟᱹᱱᱩᱣᱟᱜ ᱡᱚᱛᱚ ᱦᱚᱲ ᱵᱚᱱ ᱵᱟᱰᱟᱭ ᱠᱟᱱᱟ, ᱚᱱᱠᱟ ᱜᱮ ᱡᱮᱱᱚ ᱱᱩᱠᱩ ᱟᱨᱦᱚᱸ ᱟᱭᱢᱟ ᱰᱷᱮᱨ ᱤᱭᱟᱹ ᱠᱚ ᱯᱩᱨᱵᱚᱡᱽ ᱠᱚ ᱛᱟᱦᱮᱸ ᱠᱟᱱᱟ, ᱱᱩᱠᱩᱣᱟᱜ ᱦᱚᱸ ᱡᱮᱱᱚ ᱠᱚ ᱵᱟᱰᱟᱭ᱾ ᱟᱨ ᱱᱚᱣᱟ ᱠᱷᱟᱹᱛᱤᱨ ᱫᱚ ᱛᱷᱚᱲᱟ ᱵᱚᱦᱩᱛ ᱠᱟᱹᱢᱤ ᱪᱟᱞᱟᱜ ᱠᱟᱱᱟ, ᱥᱮ ᱫᱤᱫᱤ ᱨᱤᱥᱟᱨᱪ ᱮ ᱮᱦᱚᱵ ᱠᱟᱱᱟ ᱦᱟᱸᱜ᱾ ᱟᱨ ᱱᱚᱣᱟ ᱵᱤᱥᱮᱥ ᱠᱟᱭᱛᱮ ᱥᱟᱢ ᱯᱟᱨᱜᱟᱱᱟ ᱤᱫᱤ ᱠᱟᱛᱮ᱾ ᱦᱮᱸ, ᱤᱱᱟᱹ ᱱᱤᱭᱟᱹ ᱜᱮ ᱟᱯᱟᱛᱚᱛᱚ, ᱦᱮᱸ᱾ ᱢᱮᱱᱠᱷᱟᱱ ᱚᱱᱟ ᱚᱠᱛᱮ ᱨᱮ ᱵᱟᱲᱟᱭ ᱧᱟᱢᱚᱜᱼᱟ, ᱥᱟᱢ ᱯᱟᱨᱜᱟᱱᱟ ᱨᱮᱱ ᱦᱚᱸ ᱜᱚᱲᱚ ᱠᱚ ᱛᱟᱦᱮᱸ ᱠᱟᱱᱟ᱾ ᱚᱱᱟ ᱫᱚ ᱴᱷᱤᱠ ᱯᱟᱥᱮᱡ ᱵᱟᱹᱧ ᱤᱭᱟᱹ ᱵᱟᱲᱟᱭᱟ᱾ ᱟᱨ ᱥᱮ ᱥᱤᱫᱩ ᱠᱟᱹᱱᱦᱩ ᱨᱮᱱ ᱦᱚᱸ ᱜᱚᱲᱚ ᱠᱚ ᱛᱟᱦᱮᱸ ᱠᱟᱱᱟ᱾ ᱢᱮᱱᱠᱷᱟᱱ ᱱᱩᱠᱩ ᱠᱚ ᱡᱟᱦᱟᱸᱭ ᱦᱩᱞᱜᱟᱹᱨᱤᱭᱟᱹ, ᱩᱱᱠᱩ ᱠᱚᱣᱟᱜ ᱤᱛᱤᱦᱟᱥ ᱫᱚ ᱟᱵᱚ ᱠᱷᱚᱱ ᱟᱹᱰᱤ ᱞᱟᱛᱟᱨ ᱨᱮᱜᱮ ᱱᱤᱛᱚᱜ ᱢᱮᱱᱟᱜ, ᱢᱚᱛᱞᱚᱵ ᱞᱟᱛᱟᱨ ᱨᱮ ᱢᱚᱛᱞᱚᱵ ᱛᱚᱯᱟ ᱢᱮᱱᱟᱜᱼᱟ᱾ ᱱᱚᱣᱟ ᱫᱚ ᱱᱩᱠᱩᱣᱟᱜ ᱡᱤᱭᱚᱱ ᱪᱚᱨᱤᱛ ᱥᱮ ᱱᱩᱠᱩᱣᱟᱜ ᱚᱠᱟ ᱩᱭᱦᱟᱹᱨ ᱛᱟᱦᱮᱸ ᱠᱟᱱ, ᱚᱠᱟ ᱞᱮᱠᱟᱨᱮ ᱟᱵᱚ ᱵᱚᱱ ᱵᱟᱧᱪᱟᱣᱟ ᱥᱮ ᱩᱱᱠᱩᱣᱟᱜ ᱧᱩᱛᱩᱢ ᱠᱚ ᱚᱠᱟ ᱞᱮᱠᱟᱨᱮ ᱵᱚᱱ ᱥᱟᱢᱟᱝ ᱥᱮᱫ ᱵᱚᱱ ᱤᱫᱤ ᱨᱟᱠᱟᱵᱟ, ᱱᱚᱣᱟ ᱨᱮᱭᱟᱜ ᱩᱭᱦᱟᱹᱨ ᱪᱮᱫ ᱞᱮᱠᱟ? ᱱᱚᱣᱟ ᱫᱚ ᱤᱧᱟᱹᱜ ᱦᱩᱫᱤᱥ ᱚᱱᱩᱡᱟᱭᱤ ᱤᱧ ᱫᱚ ᱚᱱᱟᱜᱤᱧ ᱢᱮᱱᱟ, ᱢᱟᱱᱮ ᱯᱟᱥᱮᱡ ᱫᱚ ᱩᱱ ᱥᱚᱢᱚᱭ ᱤᱱᱟᱹᱜ ᱟᱵᱚ ᱦᱚᱲ ᱵᱚᱞᱮ ᱤᱱᱟᱹᱜ ᱯᱟᱲᱦᱟᱜ ᱞᱮᱠᱷᱟ ᱵᱟᱵᱚᱱ ᱛᱟᱦᱮᱸ ᱠᱟᱱ ᱠᱷᱟᱹᱛᱤᱨ ᱛᱮ ᱱᱤᱭᱟᱹ ᱡᱤᱱᱤᱥ ᱫᱚ ᱟᱫ ᱦᱮᱡ ᱠᱟᱱᱟ᱾ ᱱᱤᱛᱚᱜ ᱫᱚ ᱚᱱᱟ ᱡᱤᱱᱤᱥ ᱥᱮᱸᱫᱽᱨᱟᱭ ᱞᱟᱹᱜᱤᱫ ᱟᱵᱚ ᱫᱚ ᱚᱱᱟ ᱡᱟᱭᱜᱟ ᱪᱟᱞᱟᱜ ᱦᱩᱭᱩᱜᱼᱟ᱾ ᱚᱱᱟ ᱞᱟᱹᱜᱤᱫ ᱦᱮᱲᱮᱢ ᱟᱲᱟᱝ ᱤᱧ ᱥᱟᱨᱦᱟᱣᱮᱭᱟᱹᱧ ᱡᱮ ᱱᱤᱛᱚᱜ ᱱᱩᱭ ᱱᱚᱣᱟ ᱱᱤᱭᱮ ᱠᱟᱹᱢᱤ ᱠᱟᱱᱟᱭ, ᱥᱟᱨᱦᱟᱣᱮᱭᱟᱹᱧ᱾ ᱟᱨ ᱟᱥᱚᱜ ᱠᱟᱹᱱᱟᱹᱧ ᱡᱮ ᱦᱟᱯᱮᱱ ᱫᱤᱱ ᱨᱮ ᱱᱤᱭᱟᱹ ᱠᱚ ᱡᱤᱱᱤᱥ ᱢᱚᱸᱡᱽ ᱛᱮᱵᱚᱱ ᱥᱮᱸᱫᱽᱨᱟ ᱩᱰᱩᱝ ᱞᱮᱠᱷᱟᱡ ᱟᱵᱚᱣᱟᱜ ᱥᱟᱱᱛᱷᱟᱞᱤ ᱤᱛᱤᱦᱟᱥ ᱵᱚᱱ ᱧᱟᱢ ᱫᱟᱲᱮᱭᱟᱜᱼᱟ ᱡᱚᱛᱚᱣᱟᱜ᱾ ᱦᱮᱸ, ᱡᱚᱛᱚ ᱦᱚᱲ ᱜᱮ ᱢᱤᱫ ᱞᱮᱠᱟ ᱜᱮ ᱜᱚᱲᱚ ᱥᱚᱯᱚᱦᱚᱫ ᱨᱮᱭᱟᱜ ᱟᱹᱰᱤ ᱡᱟᱹᱨᱩᱲ ᱢᱮᱱᱟᱜᱼᱟ᱾ ᱡᱮᱞᱮᱠᱟ ᱜᱟᱹᱜᱩ ᱢᱟᱹᱡᱷᱤ, ᱜᱟᱹᱜᱩ ᱢᱟᱹᱡᱷᱤᱭᱟᱜ ᱤᱛᱤᱦᱟᱥ ᱫᱚ ᱟᱹᱰᱤ ᱠᱚᱢ ᱜᱮ ᱧᱟᱢᱚᱜᱼᱟ᱾ ᱢᱮᱱᱠᱷᱟᱱ ᱱᱚᱣᱟ ᱛᱤᱱ ᱨᱮ ᱥᱟᱢ ᱯᱟᱨᱜᱟᱱᱟᱭ ᱟᱜᱟ ᱯᱩᱡᱟᱹ ᱠᱮᱫᱟ, ᱟᱜᱟ ᱯᱩᱡᱟᱹ ᱠᱟᱛᱮ ᱩᱱᱤ ᱡᱚᱛᱚᱣᱟᱜ ᱮ ᱵᱟᱰᱟᱭ ᱠᱮᱫᱟ, ᱤᱱᱟᱹ ᱠᱟᱛᱮ ᱚᱞ ᱨᱮᱜᱮ ᱵᱟᱰᱟᱭᱚᱜ ᱠᱟᱱᱟ ᱥᱮ ᱱᱚᱣᱟ ᱫᱚ ᱮᱵᱷᱤᱰᱮᱱᱥ ᱢᱮᱱᱟᱜᱼᱟ ᱡᱮ ᱚᱞ ᱟᱠᱟᱫᱟ ᱠᱚ ᱟᱵᱚᱨᱮᱱ ᱚᱱᱚᱞᱤᱭᱟᱹ ᱠᱚ ᱡᱮ ᱱᱚᱰᱮ ᱠᱷᱚᱱ ᱪᱷᱚ ᱥᱟᱛᱴᱤ ᱠᱚᱲᱟᱭ ᱠᱩᱞ ᱠᱮᱫ ᱠᱚᱣᱟ ᱵᱷᱚᱜᱽᱱᱟᱰᱤ᱾ ᱟᱨ ᱚᱸᱰᱮ ᱠᱷᱚᱱ ᱦᱮᱡ ᱠᱟᱛᱮ ᱱᱩᱠᱤᱱ ᱚᱠᱟ ᱥᱮᱫ ᱞᱮᱠᱟ ᱛᱮᱠᱚ ᱤᱫᱤᱭᱮᱫ ᱠᱤᱱᱟ, ᱚᱱᱟ ᱰᱟᱦᱟᱨ ᱠᱚ ᱱᱚᱣᱟ ᱠᱚ ᱞᱟᱹᱭᱟᱫ ᱠᱚᱣᱟ᱾ ᱱᱚᱣᱟ ᱠᱷᱚᱱ ᱛᱷᱚᱲᱟ ᱟᱨᱦᱚᱸ ᱤᱭᱟᱹ ᱛᱟᱞᱟᱝ ᱢᱮ, ᱞᱟᱦᱟ ᱠᱷᱚᱱ ᱚᱱᱟ ᱢᱤᱫᱴᱮᱡ ᱡᱟᱭᱜᱟ ᱨᱮᱞᱟᱝ ᱦᱮᱡ ᱞᱮᱱᱟ, ᱮᱴᱟᱜ ᱥᱮᱫ ᱞᱟᱝ ᱪᱟᱞᱟᱣ ᱞᱮᱱᱟ, ᱟᱨᱦᱚᱸ ᱱᱚᱰᱮ ᱜᱮ ᱦᱩᱭᱩᱜ ᱠᱟᱱᱟ᱾ ᱚᱱᱟ ᱰᱟᱦᱟᱨ ᱫᱚ ᱴᱷᱤᱠ ᱵᱟᱹᱧ ᱞᱟᱹᱭ ᱫᱟᱲᱮᱭᱟᱜ ᱠᱟᱱᱟ, ᱠᱤᱱᱛᱩ ᱤᱱᱟᱹ ᱫᱚ ᱥᱟᱹᱨᱤ ᱜᱮ ᱟᱢ ᱚᱠᱟᱢ ᱞᱟᱹᱭ ᱠᱮᱫᱟ ᱡᱮ ᱩᱱᱤ ᱠᱚᱲᱟᱭ ᱠᱩᱞ ᱞᱟᱦᱟ ᱞᱮᱫ ᱠᱚᱣᱟ ᱥᱤᱫᱟᱹ ᱠᱟᱹᱱᱦᱩ ᱴᱷᱮᱡ ᱠᱷᱚᱡ ᱡᱮ ᱱᱚᱝᱠᱟᱛᱮ ᱱᱩᱠᱩ ᱠᱚ ᱥᱟᱵ ᱤᱫᱤᱭᱮᱫ ᱠᱚᱣᱟ, ᱛᱚ ᱯᱟᱸᱪ ᱠᱟᱹᱴᱷᱤᱭᱟᱹ ᱨᱮ ᱮᱥᱮᱫᱮ ᱯᱮ᱾ ᱩᱱᱠᱩ ᱩᱱ ᱥᱚᱢᱚᱭ ᱡᱚᱛᱚ ᱦᱚᱲ ᱠᱚ ᱤᱭᱟᱹ ᱠᱮᱫ ᱠᱚᱣᱟ, ᱡᱚᱜᱟᱲ ᱠᱮᱫ ᱠᱚᱣᱟ, ᱡᱩᱢᱤᱫ ᱠᱮᱫ ᱠᱚᱣᱟ ᱢᱤᱫ ᱴᱷᱮᱱ ᱟᱨ ᱯᱟᱸᱪ ᱠᱟᱹᱴᱷᱤᱭᱟᱹ ᱨᱮᱠᱚ ᱮᱥᱮᱫ ᱠᱮᱫ ᱠᱚᱣᱟ᱾ ᱟᱨ ᱩᱱᱤ ᱫᱚ ᱚᱸᱰᱮ ᱦᱮᱡ ᱠᱟᱛᱮ ᱚᱱᱠᱟ ᱢᱟᱱᱮ ᱞᱟᱹᱴᱩ ᱜᱚ ᱴᱷᱮᱡ ᱠᱷᱚᱡ ᱤᱧ ᱟᱸᱡᱚᱢ ᱠᱟᱫᱟ ᱡᱮ ᱩᱱᱤ ᱢᱟᱱᱮ ᱪᱟᱸᱫᱚ ᱵᱚᱸᱜᱟ ᱫᱟᱜ ᱫᱩᱞ ᱠᱟᱛᱮ ᱮ ᱵᱟᱠᱷᱮᱬ ᱠᱮᱫᱟ᱾ ᱟᱨ ᱵᱚᱞᱮ ᱩᱱ ᱥᱚᱢᱚᱭᱟᱜ ᱯᱟᱹᱛᱭᱟᱹᱣ, ᱡᱮ ᱯᱟᱹᱛᱭᱟᱹᱣ ᱞᱮᱱᱟᱭ ᱟᱨ ᱦᱩᱭᱱᱟ, ᱚᱱᱟ ᱠᱟᱛᱷᱟ ᱯᱩᱨᱟᱹᱣᱮᱱ ᱛᱟᱭᱟ᱾ ᱟᱫᱚ ᱚᱠᱚᱭ ᱠᱚ ᱠᱚᱲᱟᱭ ᱡᱚᱜᱟᱲ ᱞᱮᱫ ᱠᱚᱣᱟ, ᱩᱱᱠᱩᱣᱟᱜ ᱧᱩᱛᱩᱢ ᱫᱚ ᱢᱟᱱᱮ ᱵᱟᱹᱧ ᱵᱟᱰᱟᱭᱟ᱾ ᱟᱨ ᱚᱠᱟ ᱰᱟᱦᱟᱨ ᱛᱮᱠᱚ ᱪᱟᱞᱟᱣ ᱞᱮᱱᱟ, ᱦᱮᱸ᱾ ᱦᱮᱸ᱾ ᱱᱚᱣᱟ ᱠᱚᱦᱚᱸ ᱵᱟᱰᱟᱭᱚᱜᱼᱟ ᱱᱟᱦᱟᱜ᱾ ᱦᱮᱸ, ᱫᱤᱱ ᱫᱤᱱ ᱛᱮ ᱪᱮᱥᱴᱟ ᱪᱟᱞᱟᱜ ᱠᱟᱱᱟ᱾ ᱰᱟᱦᱟᱨ ᱛᱮ ᱠᱚ ᱪᱟᱞᱟᱣ ᱞᱮᱱᱟ, ᱚᱱᱟ ᱦᱚᱸ ᱱᱟᱦᱟᱜ ᱵᱟᱰᱟᱭᱚᱜᱼᱟ, ᱱᱚᱣᱟ ᱫᱚ ᱟᱸᱥ ᱛᱟᱦᱮᱱ ᱠᱟᱱᱟ᱾ ᱥᱟᱹᱨᱤᱜᱮ, ᱟᱯᱮ ᱢᱟ ᱱᱤᱛᱚᱜ ᱪᱷᱟᱰᱣᱟ ᱯᱤᱲᱦᱤ ᱨᱮᱱ ᱠᱟᱱᱟ ᱯᱮ᱾ ᱢᱮᱱᱠᱷᱟᱱ ᱟᱵᱚ ᱠᱚᱣᱟᱜ ᱤᱛᱤᱦᱟᱥ ᱥᱮ ᱱᱚᱝᱠᱟᱱᱟᱜ ᱡᱚᱜᱟᱣ ᱫᱚᱦᱚ ᱨᱮᱭᱟᱜ ᱠᱟᱹᱢᱤ ᱦᱚᱨᱟ ᱫᱚ ᱟᱹᱰᱤ ᱡᱩᱫᱟᱹ ᱜᱮ ᱛᱟᱦᱮᱸ ᱠᱟᱱᱟ᱾ ᱚᱞ ᱵᱤᱞ ᱛᱟᱞᱟ ᱛᱮᱫᱚ ᱵᱟᱝ, ᱞᱟᱹᱭ ᱟᱹᱜᱩ ᱠᱟᱛᱷᱟ ᱞᱮᱠᱟᱛᱮ ᱱᱚᱣᱟ ᱫᱚ ᱵᱚᱱ ᱡᱚᱜᱟᱣ ᱫᱚᱦᱚᱭᱮᱫ ᱛᱟᱦᱮᱸ ᱠᱟᱱᱟ᱾ ᱮᱱᱛᱮ ᱨᱮᱦᱚᱸ ᱱᱚᱝᱠᱟᱱ ᱢᱤᱫ ᱵᱟᱨ ᱠᱚ ᱦᱮᱱᱟᱜ ᱠᱚ ᱛᱟᱵᱚᱱᱟ ᱡᱟᱦᱟᱸᱭ ᱫᱚ ᱱᱚᱣᱟ ᱠᱚᱠᱚ ᱵᱟᱹᱠᱤ ᱡᱚᱜᱟᱣ ᱟᱠᱟᱫᱟ᱾ ᱛᱚᱵᱮ ᱱᱩᱠᱩ ᱠᱚ ᱥᱟᱶᱛᱮ ᱜᱟᱞᱢᱟᱨᱟᱣ ᱠᱟᱛᱮ, ᱱᱚᱣᱟ ᱠᱚ ᱵᱟᱰᱟᱭ ᱠᱟᱛᱮ, ᱟᱯᱮ ᱠᱚ, ᱵᱤᱥᱮᱥ ᱠᱟᱭᱛᱮ ᱟᱯᱮ ᱠᱚ ᱵᱟᱰᱟᱭ ᱨᱮᱭᱟᱜ ᱫᱚ ᱟᱹᱰᱤ ᱡᱟᱹᱨᱩᱨᱤ ᱢᱮᱱᱟᱜᱼᱟ᱾ ᱟᱨ ᱱᱚᱝᱠᱟ ᱦᱚᱸ ᱢᱤᱫᱴᱮᱡ ᱮᱵᱷᱤᱰᱮᱱᱥ ᱢᱮᱱᱟᱜᱼᱟ, ᱡᱟᱦᱟᱸ ᱠᱚᱫᱚ ᱢᱤᱫ ᱵᱟᱨ ᱧᱟᱢ ᱟᱠᱟᱱᱟ᱾ ᱚᱱᱟ ᱚᱠᱛᱮ ᱨᱮ ᱥᱟᱢ ᱯᱟᱨᱜᱟᱱᱟ ᱪᱮᱛᱟᱱ ᱨᱮ ᱡᱟᱦᱟᱸ ᱠᱚ ᱠᱮᱥ ᱛᱟᱦᱮᱸ ᱠᱟᱱᱟ, ᱥᱮ ᱠᱮᱥ ᱞᱮᱫᱟ ᱠᱚ, ᱱᱚᱝᱠᱟᱱ ᱮᱵᱷᱤᱰᱮᱱᱥ ᱦᱚᱸ ᱧᱟᱢᱚᱜ ᱠᱟᱱᱟ᱾ ᱛᱚ ᱚᱠᱛᱮ ᱱᱟᱹᱯᱤᱛ ᱨᱮ ᱱᱚᱣᱟ ᱦᱚᱸ ᱡᱚᱛᱚ ᱦᱚᱲ ᱴᱷᱮᱱ ᱦᱟᱸᱜ ᱥᱚᱫᱚᱨᱚᱜᱼᱟ᱾ ᱥᱮᱸᱫᱽᱨᱟ ᱪᱟᱞᱟᱜ ᱠᱟᱱᱟ᱾ ᱵᱤᱥᱮᱥ ᱠᱟᱭᱛᱮ ᱱᱚᱣᱟ ᱪᱮᱛᱟᱱ ᱨᱮ ᱟᱹᱰᱤ ᱠᱚᱢ ᱜᱮ ᱠᱟᱹᱢᱤ ᱦᱩᱭ ᱠᱟᱱᱟ, ᱢᱮᱱᱠᱷᱟᱱ ᱫᱟᱨᱟᱭ ᱠᱟᱱ ᱫᱤᱱ ᱱᱚᱣᱟ ᱟᱵᱚ ᱵᱚᱱ ᱧᱟᱢᱟ᱾ ᱤᱱᱟᱹ ᱠᱟᱛᱮ ᱱᱚᱜᱼᱚᱭ ᱛᱤᱱᱨᱮ ᱥᱤᱫᱩ ᱠᱟᱹᱱᱦᱩ ᱴᱷᱮᱡ ᱠᱷᱚᱵᱚᱨ ᱪᱟᱞᱟᱣ ᱮᱱᱟ, ᱤᱱᱟᱹ ᱠᱟᱛᱮ ᱥᱤᱫᱩ ᱠᱟᱹᱱᱦᱩ ᱴᱷᱮᱡ ᱠᱷᱚᱡ ᱠᱚᱲᱟ ᱠᱚᱠᱚ ᱦᱮᱡ ᱮᱱᱟ, ᱥᱮ ᱱᱚᱸᱰᱮ ᱠᱷᱚᱱ ᱠᱚᱲᱟ ᱠᱚ, ᱦᱩᱞᱜᱟᱹᱨᱤᱭᱟᱹ ᱠᱚᱲᱟ ᱠᱚᱠᱚ ᱪᱟᱞᱟᱣ ᱞᱮᱱᱟ, ᱱᱩᱠᱩᱣᱟᱜ ᱧᱩᱛᱩᱢ ᱢᱟ ᱵᱟᱝ ᱵᱟᱲᱟᱭᱚᱜ ᱠᱟᱱᱟ, ᱢᱮᱱᱠᱷᱟᱱ ᱱᱩᱠᱩ ᱦᱚᱸ ᱦᱩᱞᱜᱟᱹᱨᱤᱭᱟᱹ ᱠᱟᱱᱟ ᱠᱚ᱾ ᱤᱱᱟᱹ ᱠᱟᱛᱮ ᱛᱤᱱᱨᱮ ᱱᱚᱸᱰᱮ ᱱᱟᱦᱟᱜ ᱦᱟᱸᱰᱮ ᱯᱟᱸᱪ ᱠᱟᱹᱴᱷᱤᱭᱟᱹ ᱵᱟᱲᱮ ᱫᱟᱨᱮ ᱨᱮ ᱱᱟᱦᱟᱜ ᱯᱟᱹᱥᱤ ᱠᱟᱛᱮ ᱠᱚ ᱜᱚᱡᱮ ᱠᱟᱱᱟ᱾ ᱤᱱᱟᱹ ᱛᱟᱭᱱᱚᱢ ᱥᱟᱢ ᱯᱟᱨᱜᱟᱱᱟᱣᱟᱜ ᱪᱮᱫ ᱪᱮᱫ ᱠᱟᱹᱢᱤ ᱦᱚᱨᱟ ᱟᱨᱦᱚᱸ ᱛᱟᱦᱮᱸ ᱠᱟᱱᱟ, ᱥᱮ ᱞᱟᱹᱲᱦᱟᱹᱭ ᱨᱮᱭᱟᱜ ᱫᱤᱥᱟᱹ ᱪᱮᱫ ᱢᱮᱱᱟᱜᱼᱟ? ᱥᱟᱢ ᱯᱟᱨᱜᱟᱱᱟ ᱫᱚ ᱤᱧᱟᱹᱜ ᱵᱟᱰᱟᱭ ᱨᱮ ᱫᱚ ᱩᱱᱤ ᱫᱚ ᱯᱟᱸᱪᱠᱟᱹᱴᱷᱤᱭᱟᱹ ᱤᱭᱟᱹ ᱨᱮᱫᱚ ᱞᱟᱹᱲᱦᱟᱹᱭ, ᱢᱟᱱᱮ ᱯᱟᱸᱪᱠᱟᱹᱴᱷᱤᱭᱟᱹ ᱮᱥᱮᱫ ᱠᱟᱛᱮ ᱡᱮᱴᱟ ᱥᱟᱦᱮᱵᱽᱜᱚᱸᱡᱽ ᱨᱮ ᱪᱮᱫ ᱢᱤᱫᱴᱮᱱ ᱡᱟᱭᱜᱟ ᱠᱚ ᱢᱮᱛᱟᱜ ᱠᱟᱱᱟ, ᱚᱱᱟ ᱫᱚ ᱱᱤᱛᱚᱜ ᱵᱟᱹᱧ ᱫᱤᱥᱟᱹ ᱫᱟᱲᱮᱭᱟᱜ ᱠᱟᱱᱟ᱾ ᱚᱱᱟ ᱡᱟᱭᱜᱟ ᱨᱮ ᱞᱟᱹᱲᱦᱟᱹᱭ ᱡᱚᱠᱷᱚᱱ ᱦᱩᱭᱱᱟ, ᱢᱚᱴᱟᱢᱩᱴᱤ ᱚᱸᱰᱮ 10,000 ᱦᱚᱲ ᱠᱚ ᱡᱟᱨᱣᱟ ᱞᱮᱱᱟ᱾ ᱛᱚ ᱩᱱᱠᱩ ᱤᱭᱟᱹ ᱨᱮᱜᱮ ᱤᱝᱨᱮᱡᱽ ᱥᱟᱦᱮᱵᱽ ᱠᱚ ᱮᱥᱮᱫ ᱞᱮᱫᱮᱭᱟ ᱚᱸᱰᱮ᱾ ᱚᱱᱟ ᱤᱝᱨᱮᱡᱽ ᱫᱚ ᱦᱚᱲ ᱠᱚ ᱡᱟᱨᱣᱟ ᱞᱮᱱᱟ, ᱚᱱᱟ ᱠᱷᱟᱹᱛᱤᱨ ᱤᱝᱨᱮᱡᱽ ᱫᱚ ᱚᱸᱰᱮ ᱵᱚᱢ ᱠᱚ ᱜᱤᱰᱤ ᱞᱮᱫᱟ᱾ ᱵᱚᱢ ᱠᱚ ᱜᱤᱰᱤ ᱞᱮᱫᱟ, ᱛᱟᱦᱞᱮ ᱟᱭᱢᱟ ᱦᱚᱲ ᱠᱚ ᱜᱚᱡ ᱮᱱᱟ᱾ ᱟᱵᱚ ᱴᱷᱮᱡ ᱫᱚ ᱡᱮᱦᱮᱛᱩ ᱱᱚᱝᱠᱟ ᱥᱟᱯᱟᱵ ᱵᱟᱝ ᱛᱟᱦᱮᱸ ᱠᱟᱱᱟ, ᱥᱩᱫᱷᱩ ᱛᱤᱨ ᱫᱷᱟᱹᱱᱩᱥ ᱜᱮ ᱛᱟᱦᱮᱸ ᱠᱟᱱᱟ, ᱟᱜᱼᱥᱟᱨ, ᱟᱨ ᱤᱝᱨᱮᱡᱽ ᱴᱷᱮᱡ ᱫᱚ ᱜᱩᱞᱤ ᱛᱟᱦᱮᱸ ᱠᱟᱱᱟ, ᱚᱱᱟᱛᱮ ᱵᱚᱢ ᱠᱚ ᱪᱟᱯᱟᱫ ᱞᱮᱫᱟ, ᱛᱚ ᱟᱭᱢᱟ ᱵᱚᱭᱦᱟ ᱜᱮᱠᱚ ᱜᱚᱡ ᱞᱮᱱᱟ᱾ ᱢᱮᱱᱠᱷᱟᱱ ᱚᱱᱟ ᱜᱚᱡ ᱨᱮᱫᱚ ᱥᱟᱢ ᱯᱟᱨᱜᱟᱱᱟ ᱫᱚ ᱵᱟᱭ ᱵᱟᱡᱟᱣ ᱠᱟᱱᱟ᱾ ᱩᱱᱤ ᱫᱚ ᱚᱸᱰᱮ ᱠᱷᱚᱡ ᱤᱝᱨᱮᱡᱽ ᱥᱟᱦᱮᱵᱽ ᱵᱟᱧᱪᱟᱣ ᱠᱟᱛᱮ ᱟᱹᱜᱩ ᱞᱮᱫᱮᱭᱟᱭ ᱚᱱᱟ ᱞᱟᱹᱲᱦᱟᱹᱭ ᱠᱷᱚᱡ᱾ ᱟᱨ ᱩᱱᱤ ᱥᱟᱦᱮᱵᱽ ᱜᱮ ᱚᱱᱟ ᱥᱟᱱᱛᱷᱟᱞ ᱯᱟᱨᱜᱟᱱᱟ, ᱡᱮᱴᱟ ᱟᱵᱚᱣᱟᱜ ᱱᱤᱭᱚᱢ, ᱥᱟᱱᱛᱷᱟᱞ ᱯᱟᱨᱜᱟᱱᱟ ᱪᱮᱫ ᱞᱮᱠᱟᱛᱮ ᱵᱟᱧᱪᱟᱣ ᱦᱩᱭᱩᱜᱼᱟ, ᱪᱮᱫ ᱞᱮᱠᱟ ᱱᱤᱭᱚᱢ ᱢᱤᱫᱴᱮᱡ ᱠᱷᱚᱡᱽ ᱞᱮᱫᱟᱭ᱾ ᱩᱱᱤ ᱤᱝᱨᱮᱡᱽ ᱥᱟᱦᱮᱵᱽ ᱢᱟ ᱜᱩᱞᱤᱱᱟᱭ, ᱵᱟᱡᱟᱣᱱᱟᱭ ᱤᱭᱟᱹᱛᱮ, ᱟᱜᱼᱥᱟᱨ ᱛᱮ᱾ ᱛᱚᱠᱷᱚᱱ ᱜᱮ ᱩᱱᱤ ᱢᱮᱛᱟᱫᱮ ᱛᱟᱦᱮᱸᱜᱼᱟ ᱡᱮ ᱟᱞᱮ ᱫᱚ ᱱᱤᱭᱟᱹ ᱱᱤᱭᱟᱹ ᱠᱚ ᱱᱤᱭᱚᱢ ᱠᱟᱹᱱᱩᱱ ᱵᱚᱞᱮ ᱚᱞ ᱠᱟᱛᱟᱞᱮᱢ, ᱟᱨ ᱱᱤᱭᱟᱹ ᱡᱮᱱᱚ ᱟᱞᱮᱭᱟᱜ ᱥᱟᱱᱛᱷᱟᱞ ᱯᱟᱨᱜᱟᱱᱟ ᱨᱮ ᱡᱮᱱᱚ ᱛᱟᱦᱮᱱ᱾ ᱛᱚ ᱚᱱᱟᱜᱮ ᱩᱱᱤ ᱟᱹᱜᱩ ᱠᱟᱛᱮ ᱚᱱᱠᱟ ᱛᱮᱜᱮ ᱚᱱᱟ ᱰᱟᱦᱟᱨ ᱛᱮᱜᱮ ᱚᱠᱟᱴᱟᱜ ᱫᱚ ᱵᱟᱨᱦᱮᱴ ᱠᱷᱚᱡ ᱞᱤᱴᱤᱯᱟᱲᱟ ᱦᱚᱭᱮ ᱟᱢᱲᱟᱯᱟᱲᱟ ᱠᱷᱚᱡ ᱤᱭᱟᱹ ᱠᱚ ᱤᱫᱤᱭᱮᱫᱮ ᱠᱟᱱ ᱛᱟᱦᱮᱸᱜᱼᱟ᱾ ᱫᱩᱢᱠᱟ ᱥᱟᱭᱤᱰ ᱨᱮ ᱪᱮᱫ ᱢᱤᱫᱴᱮᱱ ᱤᱭᱟᱹ ᱢᱮᱱᱟᱜᱼᱟ ᱡᱟᱭᱜᱟ, ᱚᱸᱰᱮ᱾ ᱚᱱᱟ ᱡᱟᱭᱜᱟ ᱨᱮᱭᱟᱜ ᱧᱩᱛᱩᱢ ᱫᱚ ᱱᱤᱭᱟᱹ ᱢᱩᱦᱩᱨᱛᱮ ᱵᱟᱹᱧ ᱫᱤᱥᱟᱹ ᱫᱟᱲᱮᱭᱟᱜ ᱠᱟᱱᱟ᱾ ᱴᱷᱤᱠ ᱜᱮᱭᱟ, ᱦᱮᱸ᱾ ᱚᱱᱟ ᱞᱟᱹᱜᱤᱫ ᱤᱠᱟᱹ, ᱢᱮᱱᱠᱷᱟᱱ ᱱᱚᱜᱼᱚᱭ ᱡᱮ ᱥᱟᱢ ᱯᱟᱨᱜᱟᱱᱟ ᱫᱤᱥᱚᱢ ᱨᱮᱭᱟᱜ ᱨᱮᱸᱜᱮᱡ ᱥᱮ ᱦᱚᱲ ᱦᱚᱯᱚᱱ ᱠᱚ ᱚᱠᱟ ᱞᱮᱠᱟ ᱛᱮᱵᱚᱱ ᱵᱟᱧᱪᱟᱣ ᱠᱚᱣᱟ, ᱱᱚᱣᱟ ᱡᱟᱦᱟᱸᱴᱟᱜ ᱨᱮᱸᱜᱮᱡ ᱛᱟᱦᱮᱸ ᱠᱟᱱ ᱛᱟᱭᱟ, ᱱᱚᱣᱟ ᱨᱮᱸᱜᱮᱡ ᱫᱚ ᱩᱱᱤ ᱤᱝᱨᱮᱡᱽ ᱥᱟᱦᱮᱵᱽ ᱜᱮ ᱯᱩᱨᱟᱹᱣ ᱞᱮᱫᱟ᱾ ᱦᱮᱸ, ᱯᱩᱨᱟᱹᱣ ᱞᱮᱫᱟᱭ᱾ ᱱᱤᱛ ᱦᱟᱹᱵᱤᱡ ᱦᱚᱸ ᱟᱵᱚ ᱵᱚᱱ ᱧᱮᱞᱮᱫ ᱠᱟᱱ ᱜᱮᱭᱟ, ᱢᱮᱱᱠᱷᱟᱱ ᱟᱹᱰᱤ ᱟᱭᱢᱟ ᱵᱚᱪᱷᱚᱨ ᱛᱟᱭᱱᱚᱢ ᱱᱚᱣᱟ ᱦᱚᱸᱵᱚᱱ ᱨᱮᱡ ᱦᱚᱪᱚᱣᱟᱜᱼᱟ᱾ ᱪᱮᱫᱟᱜ ᱡᱮ ᱱᱤᱛ ᱠᱟᱛᱮ ᱫᱚ ᱟᱨ ᱥᱟᱱᱛᱟᱲ ᱯᱟᱨᱜᱟᱱᱟ ᱫᱚ ᱵᱟᱹᱱᱩᱜᱼᱟ᱾ ᱦᱮᱸ᱾ ᱟᱫᱚ ᱟᱯᱮ ᱵᱚᱝᱥᱚᱡᱽ ᱠᱚ ᱥᱮ ᱟᱯᱮ ᱢᱚᱛᱚ ᱫᱚ ᱵᱟᱝ, ᱵᱚᱞᱮ ᱥᱟᱢ ᱯᱟᱨᱜᱟᱱᱟ ᱢᱚᱛᱚ ᱨᱮᱱ ᱫᱚ ᱵᱟᱝ, ᱛᱤᱱᱟᱹᱜ ᱦᱩᱞᱜᱟᱹᱨᱤᱭᱟᱹ ᱵᱚᱝᱥᱚᱡᱽ ᱠᱚ ᱢᱮᱱᱟᱜ ᱠᱚᱣᱟ, ᱡᱚᱛᱚ ᱦᱚᱲ ᱴᱷᱮᱱ ᱜᱮ ᱤᱧ ᱫᱚ ᱱᱤᱭᱟᱹ ᱜᱤᱧ ᱟᱨᱫᱟᱥ ᱤᱧ ᱫᱚᱦᱚᱭᱟ, ᱪᱮᱫ ᱥᱟᱱᱛᱟᱲ ᱯᱟᱨᱜᱟᱱᱟ ᱵᱟᱵᱚᱱ ᱧᱟᱢ ᱨᱩᱣᱟᱹᱲᱟ? ᱧᱟᱢ ᱨᱩᱣᱟᱹᱲ ᱨᱮᱭᱟᱜ ᱢᱟ ᱟᱥᱟ ᱜᱮ, ᱡᱮᱦᱮᱛᱩ ᱥᱟᱱᱛᱟᱲ ᱯᱟᱨᱜᱟᱱᱟ ᱫᱚ ᱢᱤᱫ ᱥᱮᱫ ᱞᱮᱠᱟᱛᱮ ᱱᱤᱭᱟᱹ ᱜᱮ ᱠᱟᱹᱴᱤᱡ ᱠᱷᱚᱡ ᱵᱚᱦᱚᱜ ᱨᱮᱠᱚ ᱵᱷᱚᱨᱟᱣ ᱟᱞᱮ ᱛᱟᱦᱮᱸᱜᱼᱟ ᱡᱮ ᱥᱟᱱᱛᱟᱲ ᱯᱟᱨᱜᱟᱱᱟ ᱫᱚ ᱟᱵᱚᱨᱮᱱ ᱥᱟᱢ, ᱢᱟᱱᱮ ᱯᱟᱨᱜᱟᱱᱟ ᱧᱩᱛᱩᱢ ᱛᱮᱜᱮ ᱦᱩᱭ ᱠᱟᱱᱟ᱾ ᱟᱫᱚ ᱱᱚᱣᱟ ᱡᱤᱱᱤᱥ ᱡᱮ ᱵᱚ ᱟᱫ ᱠᱮᱫᱟ, ᱱᱚᱣᱟ ᱫᱚ ᱟᱹᱰᱤ ᱢᱟᱨᱟᱝ ᱫᱩᱠ ᱨᱮᱭᱟᱜ ᱠᱟᱛᱷᱟ᱾ ᱟᱨ ᱱᱤᱛᱚᱜ ᱫᱚ ᱚᱱᱟ ᱦᱤᱥᱟᱹᱵ ᱛᱮ ᱠᱷᱟᱹᱞᱤ ᱠᱚ ᱢᱮᱱᱫᱟ ᱡᱮ ᱥᱟᱱᱛᱟᱲ ᱯᱟᱨᱜᱟᱱᱟ ᱱᱤᱭᱟᱹ ᱱᱤᱭᱟᱹ, ᱢᱮᱱᱠᱷᱟᱱ ᱚᱱᱟ ᱦᱤᱥᱟᱹᱵ ᱛᱮ ᱱᱤᱛᱚᱜ ᱫᱚ ᱡᱷᱟᱲᱠᱷᱚᱸᱰ ᱠᱚ ᱡᱤᱢᱟᱹ ᱠᱮᱫᱟ, ᱡᱷᱟᱲᱠᱷᱚᱸᱰ ᱵᱚᱞᱮ ᱧᱩᱛᱩᱢ ᱠᱚ ᱮᱢ ᱠᱮᱫᱟ, ᱠᱤᱱᱛᱩ ᱥᱟᱢ ᱯᱟᱨᱜᱟᱱᱟ ᱜᱮ ᱛᱟᱦᱮᱸ ᱞᱮᱱ ᱠᱷᱟᱱ ᱫᱚ ᱴᱷᱤᱠ ᱦᱩᱭ ᱠᱚᱜᱼᱟ᱾ ᱟᱪᱪᱷᱟ, ᱩᱱᱟᱹᱜ ᱜᱟᱱ ᱫᱚ ᱯᱟᱥᱮᱡ ᱵᱟᱢ ᱵᱟᱲᱟᱭᱟ, ᱮᱱᱛᱮ ᱨᱮᱦᱚᱸ ᱢᱤᱫᱴᱮᱡ ᱠᱩᱠᱞᱤᱧ ᱫᱚᱦᱚᱭᱮᱫᱟ᱾ ᱪᱮᱫ ᱞᱮᱠᱟ ᱫᱩᱢᱠᱟ ᱨᱮ ᱢᱮᱱᱟᱜᱼᱟ SP college, ᱛᱚ ᱥᱟᱱᱛᱟᱲ ᱯᱟᱨᱜᱟᱱᱟ ᱠᱚᱞᱮᱡᱽ᱾ ᱚᱱᱟ ᱨᱮᱱ ᱦᱚᱸ ᱢᱤᱫ ᱦᱚᱲ ᱢᱮᱱᱟᱭᱟ᱾ ᱩᱱᱟᱹᱜ ᱵᱷᱤᱛᱨᱤ ᱦᱟᱹᱵᱤᱡ ᱤᱧ ᱵᱟᱹᱧ ᱪᱟᱞᱟᱜ ᱠᱟᱱᱟ, ᱢᱮᱱᱠᱷᱟᱱ ᱩᱱᱤ ᱡᱟᱦᱟᱸᱭ ᱦᱚᱛᱮᱛᱮ ᱥᱟᱱᱛᱟᱲ ᱯᱟᱨᱜᱟᱱᱟ ᱠᱚᱞᱮᱡᱽ ᱦᱩᱭ ᱮᱱᱟ, ᱚᱱᱟ ᱜᱷᱟᱨᱚᱸᱡᱽ ᱫᱚ ᱱᱤᱛᱚᱜ ᱟᱹᱰᱤ ᱢᱩᱦᱤᱢ ᱦᱟᱞᱚᱛ ᱨᱮ ᱢᱮᱱᱟᱜᱼᱟ᱾ ᱢᱮᱱᱠᱷᱟᱱ ᱴᱷᱤᱠ ᱚᱱᱠᱟ ᱞᱮᱠᱟ ᱜᱮ, ᱡᱮᱞᱮᱠᱟ SP college, ᱴᱷᱤᱠ ᱚᱱᱠᱟ ᱞᱮᱠᱟ ᱜᱮ SP ᱢᱳᱲ, ᱱᱚᱝᱠᱟ ᱢᱮᱱ ᱠᱟᱛᱮ ᱡᱟᱦᱟᱱᱟᱜ ᱱᱚᱝᱠᱟᱱᱟᱜ ᱵᱟᱲᱟᱭ ᱢᱮᱱᱟᱜᱼᱟ? ᱤᱱᱟᱹ ᱫᱚ ᱫᱩᱢᱠᱟ ᱨᱮᱜᱮ ᱢᱮᱱᱟᱜᱼᱟ᱾ ᱱᱤᱛᱚᱜ ᱟᱞᱮ ᱯᱷᱤᱞᱦᱟᱞ ᱫᱚ ᱯᱟᱰᱨᱚᱠᱚᱞᱟ ᱨᱮᱫᱚ ᱥᱟᱢ ᱯᱟᱨᱜᱟᱱᱟ, ᱢᱟᱱᱮ ᱢᱩᱨᱛᱤ, ᱤᱱᱟᱹ ᱜᱮᱞᱮ ᱵᱮᱱᱟᱣ ᱫᱟᱲᱮ ᱠᱟᱫᱟ ᱩᱱᱤ ᱧᱩᱛᱩᱢ ᱛᱮᱫᱚ᱾ ᱵᱚᱞᱮ, ᱚᱱᱟ ᱢᱟ ᱥᱴᱮᱪᱩ ᱯᱮ ᱵᱮᱱᱟᱣ ᱠᱟᱫᱟ, ᱢᱮᱱᱠᱷᱟᱱ ᱡᱮᱞᱮᱠᱟ SP college, ᱚᱱᱠᱟ ᱫᱚ ᱯᱟᱰᱨᱚᱠᱚᱞᱟ ᱟᱛᱳ ᱨᱮᱫᱚ ᱵᱟᱹᱱᱩᱜᱼᱟ᱾ ᱵᱟᱝ, ᱟᱛᱳ ᱨᱮᱫᱚ ᱵᱟᱝ᱾ ᱦᱮᱸ, ᱥᱮ ᱮᱴᱟᱜ ᱨᱮ, ᱮᱴᱟᱜ ᱨᱮᱭᱟᱜ ᱠᱟᱛᱷᱟ ᱢᱮᱱ ᱦᱩᱭᱩᱜ ᱠᱟᱱᱟ᱾ ᱱᱚᱣᱟ ᱫᱚ ᱦᱩᱭᱩᱜ ᱠᱟᱱᱟ, ᱡᱮᱞᱮᱠᱟ ᱢᱤᱫ ᱡᱟᱭᱜᱟ ᱨᱮ ᱱᱚᱝᱠᱟ ᱜᱮ ᱢᱮᱱᱟᱜᱼᱟ, SP ᱢᱳᱲ᱾ ᱛᱚ ᱱᱚᱜᱼᱚ ᱱᱚᱝᱠᱟ ᱱᱚᱣᱟ ᱡᱮᱞᱮᱠᱟ ᱱᱚᱰᱮ ᱥᱟᱱᱛᱟᱲ ᱯᱟᱨᱜᱟᱱᱟ, ᱦᱟᱸᱰᱮ ᱫᱚ ᱥᱟᱱᱛᱟᱲ ᱯᱟᱨᱜᱟᱱᱟ ᱠᱚᱞᱮᱡᱽ᱾ ᱠᱚᱞᱮᱡᱽ᱾ ᱢᱮᱱᱠᱷᱟᱱ SP ᱢᱳᱲ᱾ ᱚᱱᱟ ᱫᱚ ᱫᱩᱢᱠᱟ ᱨᱮᱜᱮ ᱢᱮᱱᱟᱜᱼᱟ, SP ᱢᱳᱲ ᱫᱚ᱾ ᱱᱚᱣᱟ ᱫᱚ ᱯᱩᱥᱴᱟᱹᱣ ᱠᱟᱹᱱᱟᱹᱧ, ᱟᱭᱢᱟ ᱦᱚᱲ ᱜᱮ ᱵᱟᱵᱚᱱ ᱵᱟᱲᱟᱭᱟ᱾ ᱟᱵᱚᱨᱮᱱ ᱦᱩᱞᱜᱟᱹᱨᱤᱭᱟᱹ ᱠᱚᱫᱚ ᱛᱤᱱᱨᱮ ᱵᱤᱪᱟᱹᱨ ᱵᱟᱝ ᱠᱚ ᱧᱟᱢᱮᱫ ᱠᱟᱱᱟ᱾ ᱩᱱ ᱡᱚᱠᱷᱟᱡ ᱥᱤᱣᱲᱤ ᱥᱮᱫ ᱞᱮᱠᱟᱛᱮ ᱠᱳᱞᱠᱟᱛᱟ ᱦᱤᱡᱩᱜ ᱨᱮᱭᱟᱜ ᱠᱚ ᱜᱚᱴᱟ ᱠᱮᱫᱟ᱾ ᱚᱱᱟ ᱚᱠᱛᱮ ᱨᱮ ᱟᱹᱰᱤ ᱟᱭᱢᱟ ᱜᱮ ᱵᱚᱛᱚᱨᱟᱱᱟᱜ ᱜᱷᱚᱴᱚᱱ ᱠᱚᱜᱮ ᱦᱩᱭ ᱟᱠᱟᱱᱟ᱾ ᱢᱮᱱᱠᱷᱟᱱ ᱱᱚᱝᱠᱟ ᱜᱮ ᱵᱟᱰᱟᱭᱚᱜ ᱠᱟᱱᱟ ᱡᱮ ᱥᱤᱣᱲᱤ ᱨᱮᱭᱟᱜ ᱮᱛᱚᱦᱚᱵ, ᱢᱮᱱᱫᱚ ᱮᱥᱯᱤ ᱢᱳᱲ ᱡᱟᱦᱟᱸᱴᱟᱜ ᱵᱚᱱ ᱢᱮᱛᱟᱜ ᱠᱟᱱᱟ, ᱱᱚᱣᱟ ᱫᱚ ᱦᱩᱭᱩᱜ ᱠᱟᱱᱟ ᱟᱵᱚᱨᱮᱱ ᱦᱩᱞᱜᱟᱹᱨᱤᱭᱟᱹ ᱠᱚ ᱱᱚᱰᱮ ᱦᱟᱹᱵᱤᱡ ᱠᱚ ᱦᱮᱡ ᱞᱮᱱᱟ᱾ ᱢᱮᱱᱠᱷᱟᱱ ᱱᱚᱜᱼᱚ ᱱᱚᱣᱟ ᱤᱛᱤᱦᱟᱥ ᱥᱮ ᱱᱟᱜᱟᱢ, ᱱᱚᱣᱟ ᱫᱟᱯᱟᱞ ᱞᱟᱹᱜᱤᱫ ᱛᱮ ᱮᱥᱯᱤ ᱵᱟᱝᱞᱳ ᱚᱸᱰᱮ ᱠᱚ ᱵᱮᱱᱟᱣ ᱠᱮᱫᱟ᱾ ᱟᱨᱦᱚᱸ ᱡᱟᱹᱥᱛᱤ ᱯᱟᱹᱛᱭᱟᱹᱣ ᱫᱚᱦᱚᱭ ᱞᱟᱹᱜᱤᱫ ᱛᱮ ᱥᱭᱟᱢᱟ ᱯᱨᱚᱥᱟᱫᱽ ᱢᱩᱠᱷᱟᱨᱡᱤᱭᱟᱜ ᱥᱴᱮᱪᱩ ᱚᱸᱰᱮ ᱠᱚ ᱵᱮᱱᱟᱣ ᱠᱮᱫᱟ᱾ ᱱᱚᱣᱟ ᱦᱚᱸ ᱧᱮᱞᱚᱜ ᱠᱟᱱᱟ, ᱡᱟᱦᱟᱸ ᱨᱮᱫᱚ ᱟᱵᱚᱨᱮᱱ ᱦᱩᱞᱜᱟᱹᱨᱤᱭᱟᱹ ᱠᱚ ᱡᱟᱦᱟᱸ ᱡᱟᱭᱜᱟ ᱨᱮᱠᱚ ᱯᱟᱹᱥᱤᱭᱮᱫ ᱠᱚ ᱛᱟᱦᱮᱸ ᱠᱟᱱᱟ, ᱚᱱᱟ ᱡᱟᱭᱜᱟ ᱱᱤᱛᱚᱜ ᱵᱷᱤᱡᱤᱴ ᱦᱩᱭ ᱞᱮᱱᱟ᱾ ᱚᱱᱟ ᱡᱟᱭᱜᱟ ᱨᱮᱦᱚᱸ ᱱᱤᱛᱚᱜ ᱡᱟᱦᱟᱱ ᱱᱤᱥᱟᱹᱱ ᱜᱮ ᱵᱟᱹᱱᱩᱜᱼᱟ᱾ ᱚᱲᱟᱜ ᱯᱮᱨᱮᱡ ᱟᱠᱟᱱᱟ᱾ ᱟᱹᱰᱤ ᱰᱷᱮᱨ ᱫᱚ ᱵᱟᱝ, ᱠᱚᱢ ᱥᱮ ᱠᱚᱢ ᱢᱤᱫ ᱥᱮᱨᱢᱟ ᱢᱟᱲᱟᱝ ᱨᱮ ᱡᱟᱦᱟᱸ ᱵᱟᱲᱮ ᱫᱟᱨᱮ ᱨᱮᱠᱚ ᱯᱟᱹᱥᱤ ᱞᱮᱫ ᱠᱚᱣᱟ ᱟᱹᱰᱤ ᱟᱭᱢᱟ ᱦᱚᱲ, ᱚᱱᱟ ᱵᱟᱲᱮ ᱫᱟᱨᱮ ᱦᱚᱸ ᱢᱟᱜ ᱜᱤᱰᱤ ᱠᱮᱫᱟ ᱠᱚ᱾ ᱢᱮᱱᱠᱷᱟᱱ ᱥᱟᱨᱦᱟᱣ ᱤᱧ ᱵᱟᱲᱟᱭ ᱦᱚᱪᱚ ᱠᱚᱣᱟ ᱡᱷᱟᱲᱠᱷᱚᱸᱰ ᱯᱨᱚᱥᱟᱥᱚᱱ, ᱡᱟᱦᱟᱸ ᱨᱮᱫᱚ ᱟᱹᱰᱤ ᱟᱭᱢᱟ ᱦᱚᱲ, ᱱᱟᱜᱟᱢ ᱨᱮᱭᱟᱜ ᱞᱮᱠᱷᱟ ᱞᱮᱠᱟᱛᱮ 10,000, ᱢᱮᱱᱠᱷᱟᱱ ᱚᱱᱟ ᱠᱷᱚᱱ ᱵᱟᱹᱲᱛᱤ ᱦᱚᱸᱠᱚ ᱦᱩᱭ ᱫᱟᱲᱮᱭᱟᱜᱼᱟ᱾ ᱜᱚᱡ ᱦᱚᱪᱚ ᱞᱮᱱᱟ ᱠᱚ, ᱢᱟᱭᱟᱢ ᱞᱚᱦᱟ ᱞᱮᱱᱟ ᱠᱚ ᱥᱟᱱᱛᱟᱲ ᱜᱟᱰᱟ ᱵᱷᱩᱜᱟᱹᱜ᱾ ᱱᱚᱣᱟ ᱫᱚ ᱠᱟᱹᱢᱤ ᱪᱟᱞᱟᱜ ᱠᱟᱱᱟ᱾ ᱴᱷᱤᱠ ᱚᱱᱠᱟ ᱞᱮᱠᱟᱜᱮ ᱟᱨᱦᱚᱸ ᱟᱭᱢᱟ ᱱᱚᱝᱠᱟᱱᱟᱜ ᱱᱟᱜᱟᱢ ᱟᱱᱟᱜ ᱡᱟᱭᱜᱟ ᱢᱮᱱᱟᱜᱼᱟ᱾ ᱱᱚᱣᱟ ᱠᱚ ᱱᱤᱛ ᱦᱟᱹᱵᱤᱡ ᱛᱮ ᱟᱵᱚ ᱛᱮᱫ ᱜᱮ ᱵᱟᱵᱚᱱ ᱢᱮᱫ ᱞᱩᱛᱩᱨᱟᱜ ᱠᱟᱱᱟ᱾ ᱮᱱᱛᱮ ᱨᱮᱦᱚᱸ ᱱᱚᱰᱮ ᱫᱚ ᱚᱠᱟ ᱞᱮᱠᱟᱨᱮ ᱥᱚᱨᱠᱟᱨ ᱫᱚ ᱧᱟᱢᱟ? ᱮᱸᱰᱮᱠᱷᱟᱱ ᱫᱮᱞᱟ ᱡᱚᱛᱚ ᱦᱚᱲ ᱵᱚᱱ ᱞᱟᱦᱟ ᱦᱤᱡᱩᱜ ᱢᱟ ᱟᱨ ᱱᱚᱣᱟ ᱠᱚ ᱟᱵᱚᱣᱟᱜ ᱱᱟᱜᱟᱢᱤᱭᱟᱹ ᱡᱟᱭᱜᱟ ᱥᱮ ᱟᱵᱚᱨᱮᱱ ᱱᱟᱜᱟᱢ ᱨᱮᱱ ᱡᱟᱦᱟᱸᱭ ᱦᱩᱞᱜᱟᱹᱨᱤᱭᱟᱹ ᱠᱟᱱᱟ ᱠᱚ, ᱩᱱᱠᱩ ᱠᱚᱣᱟᱜ ᱱᱟᱜᱟᱢ ᱚᱠᱟ ᱞᱮᱠᱟᱛᱮ ᱟᱵᱚ ᱵᱚᱱ ᱥᱟᱵ ᱨᱟᱠᱟᱵ ᱫᱟᱲᱮᱭᱟᱜᱼᱟ ᱟᱨ ᱥᱮ ᱫᱟᱨᱟᱭ ᱠᱟᱱ ᱫᱤᱱ ᱟᱵᱚᱨᱮᱱ ᱯᱚᱯᱚᱝᱲᱟ ᱠᱚ ᱵᱟᱲᱟᱭ ᱫᱟᱲᱮᱭᱟᱜᱼᱟ᱾ ᱫᱮᱞᱟ ᱵᱚᱱ ᱞᱟᱦᱟ ᱦᱤᱡᱩᱜ ᱢᱟ᱾ ᱥᱟᱱᱟᱢ ᱠᱚᱜᱮ ᱱᱮᱦᱚᱨ ᱛᱟᱦᱮᱱ ᱠᱟᱱᱟ᱾ ᱡᱚᱦᱟᱨ ᱟᱨ ᱥᱟᱹᱜᱩᱱ ᱫᱟᱨᱟᱢ᱾ ᱫᱟᱨᱟᱭ ᱠᱟᱱ ᱫᱤᱱ ᱟᱢ ᱴᱷᱮᱱ ᱱᱚᱣᱟ ᱟᱨᱫᱟᱥ ᱛᱟᱦᱮᱱᱟ, ᱥᱟᱶ ᱯᱟᱨᱜᱟᱱᱟ ᱤᱫᱤ ᱠᱟᱛᱮ ᱟᱨᱦᱚᱸ ᱡᱟᱹᱥᱛᱤ ᱠᱷᱟᱡ ᱡᱟᱹᱥᱛᱤ᱾ ᱟᱞᱮ ᱠᱩᱨᱩᱢᱩᱴᱩ ᱨᱮᱞᱮ ᱛᱟᱦᱮᱱᱟ ᱡᱮᱱᱚ ᱟᱞᱮᱨᱮᱱ ᱯᱩᱨᱵᱚᱡᱽ ᱵᱟᱵᱚᱛ ᱵᱚᱞᱮ ᱡᱚᱛᱚ ᱦᱚᱲ ᱛᱟᱞᱟᱨᱮ ᱢᱚᱡᱽ ᱛᱮᱞᱮ ᱥᱚᱫᱚᱨ ᱫᱟᱲᱮᱭᱟᱜ ᱥᱮ ᱵᱟᱲᱟᱭ ᱫᱟᱲᱮᱭᱟᱜ, ᱵᱟᱲᱟᱭ ᱦᱚᱪᱚ ᱠᱚᱞᱮ ᱠᱩᱨᱩᱢᱩᱴᱩᱭᱟ᱾ ᱚᱱᱚᱞᱤᱭᱟᱹ ᱠᱚᱫᱚ ᱠᱚ ᱚᱞᱟ᱾ ᱦᱮᱸ᱾ ᱢᱮᱱᱠᱷᱟᱱ ᱩᱱᱠᱩᱣᱟᱜ ᱚᱞ ᱫᱚ ᱡᱚᱛᱚ ᱦᱚᱲ ᱴᱷᱮᱱ ᱫᱚ ᱵᱟᱝ ᱥᱚᱫᱚᱨᱚᱜᱼᱟ᱾ ᱦᱮᱸ᱾ ᱢᱮᱱᱠᱷᱟᱱ ᱱᱤᱛ ᱨᱮᱭᱟᱜ ᱫᱤᱱ ᱨᱮ ᱟᱵᱚ ᱵᱚᱱ ᱦᱮᱡ ᱟᱠᱟᱱᱟ, ᱡᱚᱛᱚ ᱦᱚᱲ ᱴᱷᱮᱱ ᱜᱮ ᱥᱠᱨᱤᱱ ᱴᱟᱪ ᱢᱳᱵᱟᱭᱤᱞ ᱫᱚ ᱢᱮᱱᱟᱜ ᱜᱮᱭᱟ᱾ ᱦᱮᱸ᱾ ᱟᱨ ᱚᱱᱟ ᱤᱭᱟᱹ ᱛᱮᱜᱮ ᱦᱮᱲᱮᱢ ᱟᱲᱟᱝ ᱫᱚ ᱱᱚᱣᱟ ᱜᱚᱴᱟᱣ ᱠᱟᱫᱟᱭ, ᱚᱱᱚᱞᱤᱭᱟᱹ ᱠᱚᱣᱟᱜ ᱚᱞ ᱟᱨ ᱦᱩᱞᱜᱟᱹᱨᱤᱭᱟᱹ ᱠᱚᱨᱮᱱ ᱵᱚᱝᱥᱚᱡᱽ ᱠᱚᱣᱟᱜ ᱫᱟᱨᱟᱛᱮ ᱢᱚᱪᱟ ᱠᱟᱛᱷᱟ ᱡᱚᱛᱚ ᱦᱚᱲ ᱴᱷᱮᱱ ᱥᱚᱫᱚᱨᱚᱜ ᱢᱟ᱾ ᱚᱠᱚᱭ ᱚᱞᱚᱜ ᱯᱟᱲᱦᱟᱜ ᱵᱟᱲᱟᱭ ᱟᱨ ᱵᱟᱭ ᱵᱟᱲᱟᱭ, ᱡᱚᱛᱚ ᱦᱚᱲ ᱡᱮᱢᱚᱱ ᱠᱚ ᱵᱟᱲᱟᱭ ᱫᱟᱲᱮᱭᱟᱜ ᱟᱨ ᱟᱵᱚᱣᱟᱜ ᱥᱚᱢᱟᱡᱽ ᱟᱨᱦᱚᱸ ᱞᱟᱦᱟ ᱥᱮᱫ ᱵᱚᱱ ᱞᱟᱦᱟ ᱤᱫᱤ ᱫᱟᱲᱮᱭᱟᱜᱼᱟ᱾ ᱢᱟ ᱮᱸᱰᱮᱠᱷᱟᱱ ᱫᱟᱨᱟᱭ ᱠᱟᱱ ᱫᱤᱱ ᱨᱮ ᱟᱢ ᱴᱷᱮᱱ ᱟᱨᱫᱟᱥ ᱛᱟᱦᱮᱱ ᱠᱟᱱᱟ, ᱟᱥ ᱛᱟᱦᱮᱱ ᱠᱟᱱᱟ, ᱟᱨᱫᱟᱥ ᱫᱚ ᱵᱟᱝ, ᱟᱥ ᱛᱟᱦᱮᱱ ᱠᱟᱱᱟ᱾ ᱟᱢ ᱴᱷᱮᱱ ᱠᱷᱚᱱ ᱟᱨᱦᱚᱸ ᱵᱟᱹᱲᱛᱤ ᱟᱞᱮ ᱞᱮ ᱵᱟᱲᱟᱭ ᱫᱟᱲᱮᱭᱟᱜᱼᱟ ᱟᱨ ᱟᱯᱮ ᱵᱚᱝᱥᱚᱡᱽ ᱠᱚ ᱵᱚᱱ ᱢᱟᱱᱟᱣ ᱫᱟᱲᱮᱭᱟᱜᱼᱟ᱾ ᱟᱨ ᱥᱟᱨᱦᱟᱣ᱾ ᱡᱚᱦᱟᱨ ᱜᱮ᱾